ᱢᱟᱥᱮ ᱞᱟᱹᱭ ᱢᱮ᱾ ᱦᱮᱸ, ᱪᱮᱫ ᱮᱢ ᱪᱤᱠᱟᱹᱭᱫᱟ ᱢᱟᱹᱭ? ᱫᱩᱲᱩᱵ ᱵᱟᱲᱟ ᱟᱠᱟᱱᱟ᱾ ᱫᱟᱠᱟ ᱫᱚ ᱧᱤᱫᱟᱹ ᱞᱟᱹᱜᱤᱫ ᱮᱢ ᱤᱥᱤᱱ ᱠᱮᱫᱟ ᱥᱮ ᱟᱫᱚ ᱵᱟᱢ ᱤᱥᱤᱱᱟ? ᱮᱱᱟᱝ ᱨᱤᱧ ᱤᱥᱤᱱ ᱠᱮᱫᱟ, ᱞᱟᱭᱤᱱ ᱵᱟᱭ ᱛᱟᱦᱮᱱ ᱠᱟᱱᱟ, ᱮᱱᱠᱷᱟᱱ ᱢᱤᱫ ᱫᱷᱟᱣ ᱨᱤᱧ ᱤᱥᱤᱱ ᱠᱟᱜ ᱠᱟᱱᱟ᱾ ᱦᱮᱸ, ᱟᱫᱚ ᱜᱟᱞᱢᱟᱨᱟᱣ ᱫᱚ ᱫᱚᱦᱲᱟ ᱟᱨᱤᱧ ᱮᱦᱚᱵᱮᱫ ᱛᱟᱞᱟᱝᱟ, ᱵᱩᱡᱽ ᱫᱟᱢ? ᱦᱳᱭ, ᱟᱨ ᱤᱧ ᱦᱚᱸ ᱦᱩᱱᱟᱹᱝ ᱤᱧ ᱯᱷᱳᱱᱟᱢ ᱠᱟᱱ ᱜᱮᱭᱟ ᱛᱟᱦᱮᱸᱫ, ᱜᱟᱞᱢᱟᱨᱟᱣ ᱤᱧ ᱦᱚᱸ ᱥᱟᱱᱟᱧ ᱠᱟᱱ ᱜᱮᱭᱟ ᱛᱟᱦᱮᱸᱫ᱾ ᱦᱮᱸ, ᱟᱫᱚ ᱱᱤᱛᱚᱜ ᱫᱚ ᱦᱟᱸᱜ ᱟᱢᱟᱜ ᱫᱚ ᱦᱟᱸᱜ ᱡᱚᱛᱚ ᱜᱮ ᱥᱩᱫᱷᱨᱟᱹᱜ ᱦᱚᱨ ᱨᱮ ᱦᱤᱡᱩᱜ ᱠᱟᱱᱟ, ᱵᱩᱡᱽ ᱫᱟᱢ? ᱦᱮᱸ ᱥᱮ? ᱥᱩᱫᱷᱨᱟᱹᱜ ᱨᱮ ᱦᱤᱡᱩᱜ ᱠᱟᱱᱟ, ᱮᱵᱚᱝ ᱤᱧ ᱢᱟᱫᱽᱫᱷᱚᱢ ᱛᱮ ᱡᱚᱛᱚᱣᱟᱜ ᱜᱮ ᱥᱩᱫᱷᱨᱟᱹᱜᱼᱟ᱾ ᱵᱩᱡᱽ ᱫᱟᱢ? ᱡᱟᱦᱟᱱᱟᱜ ᱜᱮ ᱦᱩᱭᱩᱜ, ᱢᱟᱱᱮ ᱱᱤᱛᱚᱜ ᱫᱚ ᱤᱧ ᱥᱮᱫ ᱡᱚᱛᱚ ᱦᱚᱲ ᱠᱚ ᱠᱚᱭᱚᱜ ᱠᱟᱫᱟ ᱠᱚ᱾ ᱠᱟᱨᱚᱱ ᱧᱮᱞ ᱢᱮ, ᱜᱚᱴᱟ ᱵᱤᱥᱥᱚ ᱥᱚᱝᱥᱟᱨ ᱨᱮ ᱥᱟᱱᱛᱟᱲ ᱥᱚᱢᱟᱡᱽ ᱨᱮᱱ ᱥᱟᱹᱨᱤ ᱥᱟᱹᱨᱤ ᱥᱟᱱᱛᱟᱲ ᱠᱟᱱᱟ ᱵᱚᱱ, ᱚᱠᱟ ᱡᱟᱭᱜᱟ ᱨᱮᱦᱚᱸ ᱛᱚ ᱵᱟᱠᱚ ᱨᱚᱲ ᱜᱚᱲᱚ ᱟᱠᱟᱫ ᱢᱮᱭᱟ ᱡᱮ, ᱦᱮᱸ, ᱤᱧ ᱢᱮᱱᱫᱟᱹᱧ ᱟᱢ ᱫᱩᱥᱤ ᱠᱟᱱ ᱜᱮᱭᱟᱢ, ᱥᱟᱵ ᱠᱟᱜ ᱢᱮ, ᱦᱮᱸ ᱥᱮ? ᱦᱳᱭ᱾ ᱠᱤᱱᱛᱩ ᱟᱢ ᱛᱚ ᱫᱩᱥᱤ ᱦᱚᱲ ᱛᱚ ᱵᱤᱪᱟᱹᱨ ᱠᱟᱛᱮ ᱫᱳᱥ ᱯᱨᱚᱢᱟᱱ ᱛᱟᱢ ᱦᱩᱭᱩᱜᱼᱟ᱾ ᱦᱳᱭ᱾ ᱦᱮᱸ? ᱦᱳᱭ᱾ ᱛᱟᱦᱞᱮ ᱚᱱᱟ ᱞᱟᱹᱜᱤᱫ ᱛᱚ ᱟᱢ ᱛᱚ ᱤᱭᱩᱴᱤᱭᱩᱵᱽ ᱛᱟᱞᱟ ᱛᱮᱦᱚᱸ ᱛᱚ ᱵᱟᱢ ᱧᱟᱢ ᱟᱠᱟᱫ ᱠᱚᱣᱟ᱾ ᱧᱟᱢ ᱟᱠᱟᱫ ᱠᱚᱣᱟᱢ ᱠᱤᱪᱷᱩ? ᱦᱮᱸ? ᱵᱟᱝ᱾ ᱵᱟᱝ᱾ ᱮᱨᱯᱚᱨ ᱱᱚᱜᱼᱚᱭ ᱛᱚ ᱡᱟᱦᱟᱸ ᱠᱚ ᱯᱟᱨᱜᱟᱱᱟ ᱠᱚ, ᱢᱟᱹᱡᱷᱤ ᱠᱚ ᱪᱤᱴᱷᱤ ᱠᱚᱢ ᱮᱢ ᱵᱟᱲᱟ ᱟᱠᱟᱫ ᱠᱚᱣᱟ, ᱚᱱᱟ ᱠᱚ ᱧᱮᱞ ᱟᱠᱟᱫ ᱛᱟᱢᱟ, ᱛᱟᱦᱞᱮ ᱚᱱᱟ ᱫᱚ ᱮᱲᱮ ᱮᱲᱮ ᱫᱚ ᱵᱟᱢ ᱮᱢ ᱠᱟᱫᱟ, ᱡᱟᱦᱟᱸ ᱞᱮᱠᱟ ᱜᱮ ᱥᱟᱹᱨᱤ ᱥᱟᱹᱨᱤᱢ ᱮᱢ ᱠᱟᱫᱟ᱾ ᱦᱮᱸ? ᱦᱳᱭ, ᱦᱳᱭ᱾ ᱛᱟᱦᱞᱮ ᱚᱱᱠᱟ ᱞᱮᱠᱟ ᱜᱮ ᱱᱤᱛᱚᱜ ᱡᱟᱦᱟᱸ ᱠᱚ ᱟᱢ ᱠᱚ ᱠᱚᱢᱮᱱᱴ ᱟᱢ ᱠᱟᱱᱟ, ᱤᱧ ᱢᱤᱫᱴᱤᱡ ᱜᱮ ᱫᱟᱫᱟ ᱞᱮᱠᱟ ᱠᱟᱛᱮᱧ ᱱᱮᱦᱚᱨᱟᱢ ᱠᱟᱱᱟ, ᱟᱢᱟᱜ ᱴᱷᱤᱠ ᱡᱟᱭᱜᱟ ᱨᱤᱧ ᱟᱹᱜᱩ ᱢᱮᱭᱟ, ᱠᱟᱨᱚᱱ 2.5 ᱵᱚᱪᱷᱚᱨ ᱨᱮᱱᱟᱜ ᱜᱷᱚᱴᱚᱱᱟ ᱠᱟᱱᱟ ᱢᱟᱹᱭ, ᱵᱩᱡᱽ ᱫᱟᱢ? ᱦᱮᱸ ᱥᱮ? ᱟᱫᱚ ᱚᱱᱟ ᱢᱟ ᱴᱷᱤᱠ ᱜᱮᱢ ᱢᱮᱱᱮᱜᱼᱟ᱾ ᱦᱮᱸ᱾ ᱟᱢ ᱚᱱᱟ ᱠᱚᱢᱮᱱᱴ ᱢᱟᱢ ᱧᱮᱞ ᱠᱮᱫ ᱜᱮᱭᱟ? ᱧᱮᱞ ᱠᱮᱫ? ᱦᱮᱸ᱾ ᱵᱷᱤᱰᱤᱭᱳᱢ ᱧᱮᱞ ᱠᱮᱜᱼᱟ? ᱵᱷᱤᱰᱤᱭᱳᱢ ᱧᱮᱞ ᱠᱮᱜᱼᱟ ᱥᱮ ᱵᱟᱝ? ᱱᱚᱣᱟ ᱵᱷᱤᱰᱤᱭᱳ ᱫᱚ ᱱᱤᱛᱚᱜ ᱡᱟᱦᱟᱸᱢ ᱟᱲᱟᱜ ᱟᱠᱟᱫᱟ, ᱚᱱᱟ ᱫᱚ ᱤᱧ ᱫᱚ ᱠᱚᱢᱮᱱᱴ ᱠᱚᱫᱚ ᱩᱱᱟᱹᱜ ᱫᱚ ᱵᱟᱹᱧ ᱧᱮᱞ ᱟᱠᱟᱫᱟ᱾ ᱟᱫᱚ ᱚᱱᱟ ᱫᱚ ᱵᱟᱝ ᱜᱮ᱾ ᱤᱧ ᱡᱟᱦᱟᱸ ᱡᱮ ᱥᱮᱢ ᱵᱟᱥᱠᱮᱭᱟᱜ ᱠᱚᱢᱮᱱᱴ ᱤᱧ ᱵᱷᱮᱡᱟ ᱟᱠᱟᱫ ᱢᱮᱭᱟ᱾ ᱚ, ᱚᱱᱟ ᱫᱚ ᱟᱹᱣᱨᱤᱧ ᱧᱮᱞᱟ ᱦᱟᱸᱜ᱾ ᱵᱩᱡᱽ ᱫᱟᱢ? ᱚᱱᱟ ᱧᱮᱞ ᱞᱮᱢᱮ᱾ ᱦᱮᱸ᱾ ᱚᱱᱟ ᱧᱮᱞ ᱢᱮ ᱟᱨ ᱤᱥᱠᱮ ᱵᱟᱫ ᱵᱷᱤᱰᱤᱭᱳᱧ ᱵᱷᱮᱡᱟ ᱟᱠᱟᱫ ᱢᱮ ᱢᱤᱫᱴᱤᱡ᱾ ᱦᱳᱣᱟᱴᱥᱮᱯ ᱨᱮ? ᱦᱳᱣᱟᱴᱥᱮᱯ ᱨᱮᱧ ᱵᱷᱮᱡᱟ ᱟᱠᱟᱫ ᱢᱮ ᱵᱷᱤᱰᱤᱭᱳ, ᱚᱱᱟ ᱧᱮᱞ ᱢᱮ᱾ ᱟᱨ ᱤᱧ ᱪᱮᱫ ᱮᱢ ᱵᱩᱫᱷᱤᱭᱟᱹᱧ ᱠᱟᱱᱟ, ᱚᱠᱟ ᱞᱮᱠᱟᱛᱮᱢ ᱵᱟᱧᱪᱟᱣᱤᱧᱟ ᱢᱟᱥᱮ? ᱤᱧ ᱱᱤᱛᱚᱜ ᱤᱧ ᱢᱮᱱᱮᱫᱼᱟ, ᱤᱧ ᱱᱚᱜᱼᱚᱭ ᱱᱚᱝᱠᱟ ᱜᱮ ᱟᱞᱮ ᱚᱲᱟᱜ ᱦᱚᱲ, ᱟᱞᱮ, ᱢᱟᱱᱮ ᱤᱧ ᱨᱮᱱ ᱯᱮᱲᱟ ᱯᱨᱚᱵᱷᱩ, ᱚᱲᱟᱜ ᱦᱚᱲ ᱡᱚᱛᱚ ᱠᱚ ᱱᱚᱝᱠᱟ ᱜᱮ, ᱤᱧ ᱫᱚ ᱥᱟᱹᱨᱤ ᱥᱟᱹᱨᱤ ᱛᱤᱥ ᱦᱚᱸ ᱮᱲᱮ ᱠᱟᱛᱷᱟ ᱜᱮ ᱵᱟᱹᱧ ᱪᱮᱫ ᱞᱮᱱᱟ, ᱮᱲᱮ ᱠᱟᱛᱷᱟ ᱜᱮ ᱵᱟᱹᱧ ᱵᱟᱰᱟᱭᱟ, ᱥᱟᱹᱨᱤ ᱥᱟᱹᱨᱤ ᱜᱤᱧ ᱢᱮᱛᱟᱫ ᱠᱚᱣᱟ᱾ ᱟᱨ ᱥᱟᱹᱨᱤ ᱜᱮ ᱤᱧ ᱫᱚ ᱳᱯᱮᱱ ᱨᱮ ᱱᱚᱣᱟ ᱡᱤᱱᱤᱥ ᱤᱧ ᱫᱮᱠᱷᱟᱣ ᱟᱠᱚᱣᱟ, ᱤᱧ ᱥᱟᱞᱟᱜ ᱱᱚᱝᱠᱟ ᱦᱩᱭᱩᱜ ᱠᱟᱱᱟ, ᱟᱨ ᱟᱢ ᱱᱤᱛᱚᱜ ᱢᱟᱱᱮ ᱱᱚᱝᱠᱟ ᱳᱯᱮᱱ ᱨᱤᱧ ᱫᱮᱠᱷᱟᱣᱟᱢ ᱠᱟᱱᱟ ᱪᱮᱧ ᱵᱷᱮᱡᱟᱣᱟᱢ ᱠᱟᱱᱟ, ᱞᱟᱡᱟᱣ ᱥᱚᱨᱚᱢ ᱫᱮᱭᱟ ᱠᱟᱛᱮᱫ ᱟᱢ ᱧᱮᱞ ᱢᱮ, ᱟᱨ ᱤᱥᱠᱮ ᱵᱟᱫ ᱤᱧ ᱢᱤᱛᱟᱹᱧ ᱢᱮ ᱡᱮ ᱱᱚᱣᱟ ᱨᱮᱭᱟᱜ ᱪᱮᱫ ᱥᱚᱞᱩᱥᱚᱱ ᱚᱰᱚᱠᱚᱜᱼᱟ, ᱪᱮᱫ ᱞᱮᱠᱟᱛᱮ ᱥᱚᱢᱟᱫᱷᱟᱱᱚᱜᱼᱟ᱾ ᱟᱢ ᱢᱟ ᱱᱤᱛᱚᱜ ᱤᱧ ᱪᱮᱫ ᱤᱧ ᱪᱤᱠᱟᱹᱭᱟ? ᱛᱤᱱᱟᱹᱜ ᱯᱚᱨᱤᱥᱛᱷᱤᱛᱤ ᱠᱷᱟᱨᱟᱯ ᱢᱮᱱᱟᱜ ᱛᱤᱧᱟ ᱤᱧᱟᱹᱜ ᱱᱤᱛᱚᱜ, ᱟᱨ ᱱᱤᱭᱟᱹ ᱥᱚᱢᱚᱭ ᱨᱮ ᱚᱠᱚᱭ ᱦᱚᱸ ᱵᱟᱭ ᱜᱚᱲᱚᱣᱟᱹᱧᱟ᱾ ᱢᱤᱫᱴᱤᱡ ᱪᱷᱟᱹᱛᱤᱠ ᱠᱚᱲᱟ ᱦᱮᱡ ᱠᱟᱛᱮ ᱮ ᱜᱚᱲᱚᱣᱟᱹᱧᱟ, ᱟᱨ ᱛᱟᱭᱚᱢ ᱛᱮ ᱥᱟᱱᱛᱟᱲ ᱠᱚ ᱢᱮᱱᱟ, "ᱦᱮᱸ, ᱟᱢ ᱫᱚ ᱪᱮᱫᱟᱜ ᱪᱷᱟᱹᱛᱤᱠ ᱨᱮᱢ ᱡᱟᱶᱟᱭᱮᱱᱟ? ᱪᱮᱫᱟᱜ ᱪᱷᱟᱹᱛᱤᱠ ᱥᱟᱞᱟᱜ ᱮᱢ ᱡᱷᱟᱹᱞᱤᱭᱮᱱᱟ?" ᱮᱱᱠᱷᱟᱱ ᱱᱚᱜᱼᱚᱭ ᱱᱚᱣᱟ ᱜᱮᱛᱚ ᱠᱚᱥᱴᱚ ᱵᱩᱡᱷᱟᱹᱜᱼᱟ ᱥᱮ, ᱫᱩᱠ ᱵᱩᱡᱷᱟᱹᱜᱼᱟ᱾ ᱱᱤᱛᱚᱜ ᱢᱟ ᱪᱤᱞᱤ ᱦᱚᱸ ᱵᱟᱠᱚ ᱜᱚᱲᱚᱣᱟᱹᱧ ᱠᱟᱱᱟ ᱥᱮ᱾ ᱵᱟ, ᱟᱫᱚ ᱚᱱᱟ ᱛᱮᱜᱮ ᱤᱧ ᱦᱚᱸ, ᱟᱫᱚ ᱱᱤᱛᱚᱜ ᱡᱮᱦᱮᱛᱩ ᱩᱱᱤ ᱦᱚᱸ ᱵᱟᱨᱮ ᱵᱟᱨᱮ ᱯᱷᱳᱱ ᱮᱫᱟ, ᱟᱫᱚᱭ ᱢᱤᱛᱟᱹᱧ ᱠᱟᱱᱟ, ᱤᱧ ᱢᱮᱱᱫᱟᱹᱧ, "ᱴᱷᱤᱠ ᱜᱮᱭᱟ, ᱮᱠᱷᱚᱱ ᱡᱟᱦᱟᱱᱟᱜ ᱜᱮ ᱩᱱᱤ ᱜᱚᱞᱚᱛ ᱠᱟᱫ, ᱟᱢ ᱜᱚᱞᱚᱛ ᱠᱟᱫ, ᱤᱧ ᱛᱚ ᱦᱟᱸᱜ ᱢᱮᱫ ᱛᱮᱫᱚ ᱵᱟᱹᱧ ᱧᱮᱞ ᱠᱟᱫᱟ, ᱛᱚ ᱩᱱᱤ ᱢᱟᱹᱭ ᱴᱷᱮᱱ ᱤᱧ ᱚᱱᱟ ᱯᱨᱚᱢᱟᱱ ᱠᱚᱧ ᱠᱷᱚᱡᱚᱜ ᱠᱟᱱᱟ᱾ ᱛᱚᱵᱮ ᱡᱩᱫᱤ ᱠᱚᱞ ᱠᱚᱱᱯᱷᱟᱨᱮᱱᱥ ᱟᱡ ᱱᱟᱢᱵᱟᱨᱮ ᱠᱷᱚᱡᱤᱧ ᱠᱟᱱ ᱛᱟᱦᱮᱱᱟ ᱵᱟᱹᱵᱩ, ᱟᱫᱚᱧ ᱢᱮᱛᱟᱭ ᱠᱟᱱᱟ, 'ᱱᱟᱢᱵᱟᱨ ᱫᱚ ᱵᱟᱹᱧ ᱮᱢᱟᱢᱟ, ᱤᱧ ᱴᱷᱮᱠᱮ ᱛᱮ ᱟᱵᱮᱱ ᱠᱚᱞ ᱠᱚᱱᱯᱷᱟᱨᱮᱱᱥ ᱤᱧ ᱟᱹᱜᱩ ᱵᱮᱱᱟ, ᱟᱵᱮᱱᱟᱜ ᱥᱟᱹᱨᱤ ᱮᱲᱮ ᱠᱤᱪᱷᱩᱧ ᱡᱟᱪᱟᱭ ᱞᱮᱜᱮ᱾ ᱦᱮᱸ, ᱱᱤᱛᱚᱜ ᱫᱚ ᱜᱚᱴᱟ ᱠᱚ ᱧᱮᱞ ᱮᱫᱟ ᱥᱮ᱾ ᱛᱟᱦᱚᱞᱮ ᱚᱱᱠᱟ ᱜᱮ ᱛᱮᱦᱮᱧ ᱡᱮᱢᱚᱱ ᱩᱱᱤ ᱵᱟᱹᱵᱩ ᱛᱮᱦᱮᱧ ᱟᱡ ᱟᱜᱷᱟᱛᱮ ᱵᱩᱡᱽ ᱮᱫᱟ, ᱟᱡᱨᱮᱱ ᱚᱲᱟᱜ ᱦᱚᱲ, ᱯᱮᱲᱟ ᱦᱚᱲ, ᱟᱭᱳ ᱵᱟᱵᱟ ᱠᱚ, ᱛᱟᱦᱚᱞᱮ ᱡᱮ ᱟᱞᱮᱨᱮᱱ ᱡᱟᱶᱟᱭ ᱵᱟᱹᱵᱩ ᱫᱚᱭ ᱱᱚᱝᱠᱟᱱᱟ ᱦᱟᱱᱠᱟᱱᱟ, ᱛᱟᱦᱚᱞᱮ ᱩᱱᱠᱩ ᱡᱮᱢᱚᱱ ᱠᱚ ᱢᱮᱱ ᱮᱫᱟ, ᱛᱟᱦᱚᱞᱮ ᱱᱩᱭ ᱦᱚᱸᱛᱚᱭ ᱢᱟᱹᱭ ᱠᱟᱱ ᱛᱟᱵᱚᱱᱟ ᱟᱵᱚᱨᱮᱱ ᱥᱟᱱᱛᱟᱲ ᱥᱚᱢᱟᱡᱽ ᱨᱮᱱ, ᱛᱟᱦᱚᱞᱮ ᱱᱩᱭ ᱨᱮᱱ ᱦᱚᱸᱛᱚ ᱮᱨᱟ ᱦᱚᱯᱚᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱦᱮᱸ? ᱦᱳᱭ, ᱚᱱᱟ ᱛᱟᱦᱚᱞᱮ, ᱦᱮᱸ, ᱟᱫᱚ ᱚᱱᱟ ᱛᱮᱜᱮ ᱤᱧᱤᱧ ᱢᱮᱱᱫᱟ, ᱱᱤᱛᱚᱜ ᱡᱟᱦᱟᱸ, ᱱᱩᱭ ᱦᱚᱸᱛᱚ ᱛᱮᱦᱮᱧ ᱛᱚ ᱠᱳᱱᱳ 17 ᱛᱟᱹᱨᱤᱠᱷ ᱠᱟᱱᱟ, 18-20 ᱛᱟᱹᱨᱤᱠᱷ ᱯᱚᱨᱮ ᱡᱩᱫᱤ ᱱᱚᱝᱠᱟᱭ ᱟᱲᱟᱜᱟ ᱟᱨ ᱟᱯᱮ ᱠᱚᱦᱚᱸ ᱡᱩᱫᱤ ᱠᱚᱢᱮᱱᱴ ᱤᱧ ᱧᱮᱞ ᱯᱮᱭᱟ, ᱠᱟᱨᱚᱱ ᱚᱱᱟ ᱫᱚ ᱵᱩᱡᱩᱜᱼᱟ ᱡᱮ ᱛᱤᱱᱟᱹᱜ ᱛᱟᱹᱨᱤᱠᱷ ᱨᱮ ᱵᱷᱤᱰᱤᱭᱳ ᱫᱚ ᱟᱲᱟᱜᱚᱜ ᱠᱟᱱᱟ, ᱦᱮᱸ ᱥᱮ? ᱛᱟᱦᱚᱞᱮ ᱛᱮᱦᱮᱧ ᱤᱧ ᱱᱤᱭᱟᱹᱜᱤᱧ ᱱᱮᱦᱚᱨ ᱯᱮ ᱠᱟᱱᱟ, ᱤᱧ ᱥᱟᱱᱛᱟᱲ ᱥᱚᱢᱟᱡᱽ ᱨᱮᱱ ᱵᱤᱥᱥᱚ ᱥᱟᱦᱤᱛᱛᱚ ᱯᱨᱚᱪᱟᱨ ᱟᱨ ᱜᱚᱵᱮᱥᱚᱠ ᱞᱮᱠᱟᱛᱮ ᱱᱩᱭ ᱫᱚᱧ ᱢᱚᱱᱮᱭᱟ ᱤᱧ ᱨᱮᱱ ᱜᱮ ᱢᱟᱢᱟ ᱦᱟᱛᱚᱢ ᱵᱟᱠᱷᱟᱱ ᱦᱟᱱᱟ ᱯᱩᱨᱤ ᱨᱮᱱ ᱡᱟᱦᱟᱸᱭᱟᱜ ᱠᱟᱱ ᱜᱮ, ᱢᱤᱫᱴᱮᱱ ᱤᱧ ᱨᱮᱱ ᱱᱤᱡᱮ ᱢᱟᱹᱭ ᱠᱟᱱ ᱜᱮᱭᱟᱭ, ᱵᱳᱱ ᱠᱟᱱ ᱛᱤᱧᱟᱭ, ᱢᱟᱱᱮ ᱟᱢ, ᱦᱮᱸ ᱥᱮ? ᱛᱟᱦᱚᱞᱮ ᱡᱮᱦᱮᱛᱩ ᱛᱮᱦᱮᱧ ᱵᱤᱥᱚᱭ ᱨᱮ ᱚᱠᱚᱭ ᱦᱚᱸ ᱵᱟᱠᱚ ᱛᱤᱸᱜᱩ ᱞᱮᱱᱟ, ᱡᱮ ᱫᱳᱥ ᱠᱟᱜ ᱠᱷᱟᱱ ᱫᱚ ᱫᱳᱥᱤ ᱫᱚ ᱵᱤᱪᱟᱹᱨ ᱠᱟᱛᱮ ᱫᱳᱥ ᱵᱚᱱ ᱯᱨᱚᱢᱟᱱ ᱞᱮᱠᱷᱟᱱ ᱩᱱᱤ ᱚᱱᱟ ᱨᱮᱱᱟᱜ ᱡᱟ ᱯᱟᱱᱤᱥᱢᱮᱱᱴ ᱮ ᱧᱟᱢᱟ, ᱚᱱᱟ ᱞᱮᱠᱟ ᱠᱟᱛᱮ ᱫᱚ ᱩᱱᱤ ᱦᱚᱸᱭ ᱦᱮᱸ ᱥᱟᱹᱨᱤ ᱩᱛᱟᱹᱨᱟᱭ, ᱦᱮᱸ ᱥᱮ? ᱟᱫᱚ ᱵᱤᱪᱟᱹᱨ ᱫᱚ ᱵᱟᱵᱚᱱ ᱮᱢᱟ ᱫᱮᱭᱟ, ᱟᱨ ᱩᱱᱤ ᱫᱚ ᱡᱚᱛᱚ ᱥᱮᱫ ᱛᱮᱜᱮ ᱵᱚᱱ ᱨᱳᱥᱴ ᱤᱫᱤᱭᱟ, ᱱᱚᱣᱟ ᱛᱚ ᱴᱷᱤᱠ ᱵᱟᱝ ᱦᱩᱭᱩᱜ ᱠᱟᱱᱟ᱾ ᱟᱨ ᱱᱤᱭᱟᱹ, ᱦᱮᱸ, ᱟᱫᱚ ᱱᱤᱭᱟᱹ ᱩᱱᱤ ᱵᱟᱹᱵᱩ ᱦᱚᱧ ᱢᱮᱛᱟ ᱫᱮᱭᱟ, ᱩᱱᱤ ᱱᱤᱛᱚᱜ ᱵᱟᱨ ᱵᱟᱨᱮ ᱯᱷᱳᱱᱟᱹᱧ ᱠᱟᱱᱟ, ᱴᱷᱤᱠ ᱜᱮᱭᱟ, ᱤᱧ ᱫᱚ ᱱᱟᱢᱵᱟᱨ ᱫᱚ ᱟᱯᱟᱛᱚᱛᱚ ᱵᱟᱹᱧ ᱮᱢᱟᱢ ᱠᱟᱱᱟ, ᱠᱚᱞ ᱠᱚᱱᱯᱷᱟᱨᱮᱱᱥ ᱛᱮᱜᱮ ᱚᱱᱟ ᱥᱚᱝᱥᱳᱫᱷᱚᱱ ᱦᱩᱭᱩᱜᱼᱟ, ᱛᱚᱵᱮ ᱟᱵᱮᱱᱟᱜ ᱟᱜᱮᱱᱟᱜ ᱥᱟᱹᱨᱤ ᱮᱲᱮ ᱤᱧᱤᱧ ᱡᱟᱪᱟᱭ ᱞᱮᱜᱮ, ᱵᱩᱡᱽ ᱫᱟᱢ? ᱡᱟᱪᱟᱭ ᱞᱮᱜᱮ, ᱛᱟᱨᱯᱚᱨᱮ ᱱᱚᱣᱟ ᱯᱚᱨᱚᱵᱚᱨᱛᱤ ᱟᱵᱮᱱ ᱱᱩᱭ ᱥᱮᱢ ᱵᱟᱥᱠᱮ ᱵᱟᱹᱵᱩ ᱟᱨ ᱯᱟᱨᱵᱚᱛᱤ ᱢᱩᱨᱢᱩ ᱢᱟᱹᱭ, ᱡᱟᱦᱟᱸ ᱟᱵᱮᱱ ᱢᱩᱫᱽᱨᱮ ᱱᱚᱜᱼᱚᱭ ᱡᱮ ᱥᱟᱢᱤ ᱥᱛᱨᱤ ᱞᱮᱠᱟ ᱠᱟᱛᱷᱟ, ᱡᱟᱦᱟᱸ ᱱᱤᱛᱚᱜ ᱤᱧ ᱤᱭᱩᱴᱤᱭᱩᱵᱽ ᱨᱮᱜᱮᱧ ᱟᱸᱡᱚᱢ ᱮᱫᱟ, ᱯᱚᱨᱚᱵᱚᱨᱛᱤ ᱵᱷᱟᱭ ᱵᱳᱱ ᱠᱚ ᱡᱮᱢᱚᱱ ᱱᱚᱝᱠᱟ ᱫᱚ ᱟᱞᱚᱵᱚᱱ ᱨᱚᱲ ᱨᱚᱯᱚᱲᱚᱜ ᱢᱟ, ᱟᱵᱚ ᱥᱩᱫᱷᱨᱟᱹᱣ ᱨᱮᱵᱚᱱ ᱦᱤᱡᱩᱜ ᱢᱟ᱾ ᱱᱮᱸᱰᱮ ᱠᱷᱚᱱ ᱜᱮ ᱥᱤᱠᱠᱷᱟᱹ ᱫᱚ, ᱱᱮᱸᱰᱮ ᱠᱷᱚᱱ ᱜᱮ ᱥᱚᱝᱥᱳᱫᱷᱚᱱ ᱦᱩᱭᱩᱜᱼᱟ᱾ ᱮᱵᱚᱝ ᱤᱧ ᱥᱟᱱᱛᱟᱲ ᱥᱚᱢᱟᱡᱽ ᱨᱮ ᱵᱤᱥᱥᱚ ᱥᱟᱨᱡᱚᱢ ᱯᱨᱚᱪᱟᱨ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱᱤᱧ ᱞᱟᱹᱞᱟᱹᱭ ᱠᱟᱱᱟ, ᱡᱩᱫᱤ ᱥᱟᱹᱨᱤ ᱜᱮ ᱡᱩᱫᱤ ᱡᱚᱱᱰᱨᱟ ᱜᱚᱰᱟ ᱨᱮ ᱟᱯᱮ ᱮᱠᱞᱟ ᱮᱠᱞᱟ ᱯᱮ ᱵᱤᱪᱟᱹᱨ ᱠᱟᱫᱟ, ᱟᱞᱮ ᱵᱤᱥᱥᱚ ᱨᱮᱱ ᱥᱟᱱᱛᱟᱲ ᱦᱚᱲ ᱛᱚ ᱟᱨ ᱵᱟᱞᱮ ᱵᱟᱲᱟᱭᱟ ᱡᱮ ᱯᱟᱨᱵᱚᱛᱤ ᱢᱩᱨᱢᱩ ᱢᱟᱹᱭᱟᱜ ᱟᱯᱮ ᱵᱤᱪᱟᱹᱨ ᱯᱮ ᱫᱩᱲᱩᱵ ᱞᱮᱱᱟ᱾ ᱛᱚ ᱤᱧ ᱠᱟᱛᱷᱟᱧ ᱮᱢᱟ ᱵᱚᱱ ᱠᱟᱱᱟ, ᱥᱟᱱᱛᱟᱲ ᱥᱚᱢᱟᱡᱽ ᱥᱟᱹᱨᱤ ᱫᱷᱚᱨᱚᱢ ᱯᱟᱦᱴᱟ ᱥᱮᱱ ᱠᱷᱚᱱ, ᱡᱩᱫᱤ ᱱᱤᱛᱚᱜ ᱡᱚᱱᱰᱨᱟ ᱜᱚᱰᱟ ᱨᱮᱱ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱢᱤᱨᱡᱟᱹ ᱢᱩᱨᱢᱩ ᱯᱟᱦᱴᱟ ᱥᱮᱱ ᱠᱷᱚᱱ ᱡᱩᱫᱤ ᱵᱤᱪᱟᱹᱨ ᱯᱮ ᱫᱚᱦᱚᱭᱟ ᱯᱟᱨᱵᱚᱛᱤ ᱢᱩᱨᱢᱩ ᱢᱟᱹᱭ ᱤᱫᱤ ᱠᱟᱛᱮᱫ, ᱡᱮ ᱱᱤᱱᱟᱹᱜ ᱛᱟᱹᱨᱤᱠᱷ ᱨᱮ ᱯᱟᱨᱵᱚᱛᱤ ᱢᱩᱨᱢᱩᱣᱟᱜ ᱥᱟᱹᱨᱤ ᱮᱲᱮ ᱵᱤᱪᱟᱹᱨ ᱠᱟᱛᱮ ᱯᱷᱚᱭᱥᱟᱞᱟ ᱞᱟᱹᱜᱤᱫ ᱟᱞᱮ ᱵᱤᱪᱟᱹᱨ ᱞᱮ ᱫᱚᱦᱚ ᱠᱮᱫᱟ, ᱡᱟᱦᱟᱸ ᱛᱤᱱᱟᱹᱜ ᱫᱷᱟᱹᱨᱛᱤ ᱨᱮᱱ ᱥᱟᱱᱛᱟᱲ ᱥᱚᱢᱟᱡᱽ ᱨᱮᱱ ᱢᱟᱹᱡᱷᱤ ᱠᱚ ᱵᱟᱵᱟ ᱠᱚ, ᱯᱟᱨᱜᱟᱱᱟ ᱵᱟᱵᱟ ᱠᱚ, ᱜᱷᱟᱴ ᱢᱟᱹᱡᱷᱤ ᱵᱟᱵᱟ ᱠᱚ, ᱦᱮᱸ, ᱢᱟᱹᱡᱷᱤ ᱠᱚ ᱢᱮᱱᱟᱜ ᱠᱚᱣᱟ, ᱟᱨ ᱤᱭᱩᱴᱩᱵᱟᱨ ᱠᱚ ᱢᱮᱱᱟᱜ ᱠᱚᱣᱟ, ᱨᱳᱥᱴᱟᱨ ᱠᱚ ᱢᱮᱱᱟᱜ ᱠᱚᱣᱟ, ᱱᱚᱝᱠᱟᱱ ᱜᱚᱵᱮᱥᱚᱠ ᱠᱚ ᱢᱮᱱᱟᱜ ᱠᱚᱣᱟ, ᱫᱷᱚᱨᱚᱢ ᱜᱩᱨᱩ ᱵᱤᱪᱟᱹᱨᱚᱠ ᱠᱚ, ᱥᱟᱱᱟᱢ ᱠᱚᱜᱮ ᱥᱮᱴᱮᱨ ᱛᱟᱦᱮᱱ ᱯᱮ, ᱱᱩᱭᱟᱜ ᱫᱚ ᱵᱚᱱ ᱵᱤᱪᱟᱹᱨ ᱯᱷᱚᱭᱥᱟᱞᱟ ᱠᱟᱛᱟᱭᱟ᱾ ᱤᱧ ᱱᱚᱣᱟᱧ ᱞᱟᱹᱞᱟᱹᱭ ᱠᱟᱱᱟ᱾ ᱡᱩᱫᱤ ᱚᱱᱟ ᱵᱤᱪᱟᱹᱨ ᱨᱮ ᱡᱚᱱᱰᱨᱟ ᱜᱚᱰᱟ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱢᱤᱨᱡᱟᱹ ᱢᱩᱨᱢᱩ ᱚᱱᱟ ᱵᱤᱪᱟᱹᱨ ᱦᱚᱦᱚ ᱠᱟᱛᱮᱫ ᱯᱚᱨᱮ ᱡᱩᱫᱤ ᱱᱩᱭ ᱯᱟᱨᱵᱚᱛᱤ ᱢᱩᱨᱢᱩ ᱢᱟᱹᱭ ᱵᱟᱭ ᱥᱮᱴᱮᱨᱚᱜᱼᱟ ᱚᱱᱟ ᱵᱤᱪᱟᱹᱨ ᱨᱮ, ᱢᱮᱱᱠᱷᱟᱱ ᱟᱞᱮ ᱛᱚ ᱫᱤᱥᱚᱢ ᱦᱚᱲ ᱯᱮ ᱵᱟᱲᱟᱭ ᱦᱚᱪᱚᱭᱮᱫ ᱞᱮᱭᱟ, ᱦᱮᱸ? ᱟᱨ ᱛᱟᱦᱚᱞᱮ ᱵᱟᱲᱟᱭ ᱦᱚᱪᱚ ᱞᱮᱠᱷᱟᱱ ᱟᱞᱮ ᱞᱮ ᱵᱟᱲᱟᱭᱟ, ᱟᱞᱮ ᱛᱚ ᱥᱮᱴᱮᱨ ᱞᱮ ᱛᱟᱦᱮᱱᱟ᱾ ᱡᱩᱫᱤ ᱚᱱᱟ ᱵᱤᱪᱟᱹᱨ ᱨᱮ ᱯᱟᱨᱵᱚᱛᱤ ᱢᱩᱨᱢᱩ ᱢᱟᱹᱭ ᱵᱟᱭ ᱥᱮᱴᱮᱨᱚᱜᱼᱟ, ᱛᱟᱦᱚᱞᱮ ᱟᱵᱚ ᱪᱮᱫ ᱵᱚᱱ ᱪᱤᱠᱟᱹᱭᱟ? ᱜᱚᱴᱟ ᱵᱤᱥᱥᱚ ᱨᱮᱱ ᱫᱷᱟᱹᱨᱛᱤ ᱨᱮᱱ ᱥᱟᱱᱛᱟᱲ ᱥᱚᱢᱟᱡᱽ ᱟᱨ ᱥᱟᱹᱨᱤ ᱫᱷᱚᱨᱚᱢ ᱥᱟᱱᱛᱟᱲ ᱠᱚ, ᱩᱱᱠᱩ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱜᱼᱩ ᱱᱩᱠᱩ 12 ᱠᱩᱴ ᱨᱮ ᱥᱟᱱᱛᱟᱲ ᱡᱮᱵᱚᱱ ᱥᱮᱴᱮᱨᱚᱜᱼᱟ, ᱛᱚ ᱯᱟᱨᱵᱚᱛᱤ ᱢᱩᱨᱢᱩ ᱢᱟᱹᱭ ᱡᱩᱫᱤ ᱚᱸᱰᱮ ᱵᱟᱭ ᱥᱮᱴᱮᱨᱚᱜᱼᱟ, ᱛᱟᱦᱚᱞᱮ ᱩᱱᱤ ᱫᱚ ᱥᱟᱠᱟᱢ ᱨᱮᱱ ᱵᱟᱹᱦᱩ ᱠᱩᱲᱤ ᱵᱚᱱ ᱵᱮᱱᱟᱣᱮᱭᱟ᱾ ᱥᱟᱨᱡᱚᱢ ᱥᱟᱠᱟᱢ ᱨᱮᱱ᱾ ᱟᱨ ᱥᱟᱨᱡᱚᱢ ᱥᱟᱠᱟᱢ ᱨᱮᱱ ᱵᱮᱱᱟᱣ ᱠᱟᱛᱮ ᱩᱱᱤ ᱫᱚ ᱥᱟᱠᱟᱢ ᱵᱚᱱ ᱚᱲᱮᱡ ᱠᱟᱛᱟᱭᱟ᱾ ᱦᱮᱸ, ᱛᱚ ᱤᱧ ᱱᱚᱣᱟ ᱤᱧᱤᱧ ᱞᱟᱹᱭᱮᱫᱟ᱾ ᱛᱚ ᱡᱮᱦᱮᱛᱩ ᱫᱩᱥᱤ ᱫᱚ ᱫᱩᱥᱤ ᱜᱮ, ᱴᱚᱨᱪᱟᱨᱤᱝ ᱠᱟᱛᱮ ᱫᱚ ᱫᱩᱥᱤ ᱫᱚ ᱟᱞᱚᱵᱚᱱ ᱵᱤᱨᱚᱠᱛᱚ ᱠᱚᱢᱟ, ᱤᱧ ᱦᱳᱠ ᱟᱢ ᱦᱳᱠ, ᱩᱱᱤ ᱫᱚ ᱡᱮᱦᱮᱛᱩ ᱥᱟᱱᱛᱟᱲ ᱥᱚᱢᱟᱡᱽ ᱨᱮᱱᱟᱜ ᱥᱟᱹᱨᱤ ᱫᱷᱚᱨᱚᱢ ᱥᱟᱹᱨᱤ ᱵᱤᱪᱟᱹᱨ ᱢᱮᱱᱟᱜᱼᱟ, ᱮᱲᱮ ᱛᱚ ᱵᱟᱝ ᱥᱮ, ᱦᱮᱸ? ᱵᱤᱪᱟᱹᱨ ᱠᱟᱛᱮ ᱚᱱᱟ ᱵᱚᱱ ᱯᱷᱚᱭᱥᱟᱞᱟ ᱠᱟᱜ ᱠᱷᱟᱱ ᱟᱡ ᱦᱚᱸ ᱟᱡ ᱞᱮᱠᱟᱭ ᱡᱤᱵᱚᱱ ᱡᱟᱯᱚᱱᱟᱭ, ᱟᱨ ᱦᱟᱹᱱᱤ ᱦᱚᱸ ᱦᱟᱹᱱᱤ ᱞᱮᱠᱟᱭ ᱡᱤᱵᱚᱱ ᱡᱟᱯᱚᱱᱟ᱾ ᱟᱨ ᱡᱩᱫᱤ ᱢᱤᱞᱚᱱ ᱜᱮ ᱦᱤᱡᱩᱜᱼᱟ, ᱫᱚᱦᱲᱟ ᱦᱩᱭᱩᱜᱼᱟ, ᱚᱱᱟ ᱦᱚᱸ ᱡᱚᱛᱚ ᱦᱚᱲ ᱟᱛᱮᱫ ᱜᱮ᱾ ᱱᱚᱣᱟ ᱤᱧ ᱯᱟᱦᱴᱟ ᱥᱮᱱ ᱠᱷᱚᱱ ᱤᱧ ᱱᱮᱦᱚᱨ ᱟᱯᱮ ᱠᱟᱱᱟ᱾ ᱢᱮᱱᱠᱷᱟᱱ ᱤᱭᱩᱴᱩᱵᱽ ᱛᱟᱞᱟ ᱛᱮᱫᱚ ᱡᱚᱛᱚ ᱵᱩᱫᱽᱫᱷᱤᱡᱤᱵᱤ, ᱜᱮᱭᱟᱱᱤ ᱦᱚᱲ ᱵᱚᱱ ᱧᱮᱞ ᱮᱫᱟ, ᱱᱚᱝᱠᱟ ᱫᱚᱢᱮ ᱟᱞᱚᱵᱚᱱ ᱨᱳᱥᱴᱟᱨᱚᱜ ᱢᱟ᱾ ᱟᱨ ᱤᱧ ᱦᱚᱸ ᱡᱟᱹᱱᱤᱡ ᱠᱷᱟᱱ ᱫᱚ ᱛᱮᱦᱮᱧ ᱱᱚᱣᱟ ᱫᱷᱟᱹᱨᱛᱤ ᱨᱮ ᱜᱚᱴᱟ ᱵᱤᱥᱥᱚ ᱥᱟᱱᱛᱟᱲ ᱥᱚᱢᱟᱡᱽ ᱨᱮ ᱤᱭᱩᱴᱩᱵᱽ ᱞᱮᱠᱟᱛᱮ ᱥᱮ ᱵᱤᱪᱟᱨᱚᱠ ᱞᱮᱠᱟᱛᱮ ᱨᱚᱲ ᱜᱚᱲᱚ ᱛᱚ ᱫᱩᱨᱮᱨ ᱠᱚᱛᱷᱟ, ᱥᱮ ᱜᱚᱲᱚ ᱜᱚᱯᱚᱲᱚ ᱮᱢ ᱛᱚ ᱫᱩᱨᱮᱨ ᱠᱚᱛᱷᱟ, ᱤᱭᱩᱴᱩᱵᱽ ᱛᱟᱞᱟᱛᱮ ᱱᱚᱣᱟ ᱨᱚᱲ ᱜᱮ ᱟᱢ ᱪᱮᱫ, ᱟᱢ ᱡᱮ ᱥᱟᱢᱚᱭᱤᱠ ᱡᱮ ᱩᱢᱩᱞ ᱠᱚ ᱮᱢᱟᱢᱟ ᱨᱚᱲ ᱛᱟᱞᱟᱛᱮ, ᱚᱱᱟ ᱠᱤ ᱟᱢ ᱧᱟᱢ ᱠᱟᱫᱟᱢ ᱢᱟᱹᱭ? ᱤᱧ ᱵᱮᱜᱚᱨ ᱞᱟᱹᱭ ᱢᱮ᱾ ᱵᱟᱝ᱾ ᱦᱮᱸ? ᱛᱟᱦᱞᱮ ᱱᱤᱥᱪᱚᱭ ᱡᱟᱹᱱᱤᱡ ᱤᱧ ᱫᱚ ᱟᱢ ᱛᱩᱞᱩᱡ ᱫᱚ ᱠᱷᱟᱨᱟᱯ ᱫᱚ ᱱᱤᱛᱚᱜ ᱦᱚᱸ ᱵᱟᱹᱧ ᱨᱚᱲ ᱟᱠᱟᱫ ᱢᱮᱭᱟ᱾ ᱨᱚᱲ ᱟᱠᱟᱫ ᱢᱤᱭᱟᱹᱧ ᱠᱤᱪᱷᱩ? ᱦᱮᱸ? ᱵᱟᱝ᱾ ᱛᱟᱦᱞᱮ ᱚᱱᱟᱜᱮ ᱤᱧ ᱫᱚ ᱩᱱᱠᱩ ᱴᱷᱮᱱᱤᱧ ᱱᱮᱦᱚᱨᱚᱜ ᱠᱟᱱᱟ, ᱟᱨ ᱱᱩᱭ ᱵᱟᱹᱵᱩ ᱦᱚᱸ ᱟᱫᱚ ᱠᱚᱞ ᱠᱚᱱᱯᱷᱟᱨᱮᱱᱥ ᱤᱧ ᱚᱱᱟ ᱠᱚᱧ ᱧᱮᱞ ᱞᱮᱜᱮ, ᱵᱩᱡᱽ ᱫᱟᱢ? ᱦᱮᱸ᱾ ᱛᱟᱨᱯᱚᱨᱮ ᱚᱱᱟ ᱥᱚᱢᱚᱭ ᱟᱫᱚᱭ ᱢᱮᱱᱫᱟ, "ᱫᱟᱫᱟ, ᱟᱢ ᱪᱷᱟᱲᱟ ᱛᱚ ᱱᱤᱛᱚᱜ ᱛᱚ ᱟᱨ ᱦᱚᱨ ᱵᱟᱹᱧ ᱧᱟᱢ ᱮᱫᱟ᱾" ᱟᱫᱚ ᱤᱧ ᱢᱮᱱᱫᱟ, ᱤᱧ ᱢᱤᱛᱟᱹᱧ ᱠᱟᱱᱟ, "ᱛᱟᱦᱞᱮ ᱯᱷᱳᱱ ᱱᱟᱢᱵᱟᱨ ᱤᱢᱟᱹᱧ ᱢᱮ᱾" ᱟᱫᱚ ᱯᱷᱳᱱ ᱱᱟᱢᱵᱟᱨ ᱫᱚ ᱵᱟᱹᱵᱩ ᱵᱟᱹᱧ ᱮᱢᱟᱢᱟ, ᱠᱟᱨᱚᱱ ᱟᱵᱮᱱ ᱦᱟᱸᱜ ᱛᱤᱱᱟᱹᱜ ᱜᱟᱱ ᱵᱮᱱ ᱠᱟᱹᱯᱷᱟᱹᱨᱤᱜᱼᱟ, ᱨᱚᱲ ᱨᱚᱯᱚᱲᱚᱜᱼᱟ ᱵᱮᱱ, ᱟᱨ ᱚᱱᱟ ᱜᱮ ᱦᱟᱸᱜ ᱛᱚ ᱟᱢ ᱦᱚᱸᱢ ᱨᱮᱠᱚᱨᱰᱟ, ᱦᱟᱹᱱᱤ ᱵᱮᱱ ᱨᱮᱠᱚᱨᱰᱟ, ᱟᱫᱚ ᱟᱨᱚ ᱚᱱᱟ ᱞᱟᱹᱴᱩᱜᱼᱟ᱾ ᱟᱫᱚ ᱟᱵᱮᱱ ᱡᱩᱫᱤ ᱚᱱᱟ ᱥᱚᱝᱥᱳᱫᱷᱚᱱ ᱜᱮ ᱦᱩᱭᱩᱜᱼᱟ, ᱛᱤᱱᱟᱹᱜ ᱥᱟᱹᱨᱤ ᱮᱲᱮ ᱠᱟᱱᱟ, ᱤᱧ ᱛᱚ ᱚᱠᱚᱭ ᱦᱚᱸᱛᱚ ᱵᱟᱠᱚ ᱧᱮᱞ ᱟᱠᱟᱫᱟ᱾ ᱦᱮᱸ, ᱛᱟᱦᱞᱮ ᱤᱧ ᱛᱷᱮᱠᱮ ᱛᱮ ᱡᱩᱫᱤ ᱦᱩᱭᱩᱜᱼᱟ, ᱛᱟᱦᱞᱮ ᱤᱧ ᱦᱚᱸ ᱚᱱᱟ ᱫᱤᱥᱚᱢ ᱦᱚᱲᱤᱧ ᱵᱟᱲᱟᱭ ᱦᱚᱪᱚ ᱠᱚᱣᱟ ᱡᱮ ᱱᱩᱠᱤᱱᱟᱜ ᱛᱟᱞᱟᱨᱮ ᱡᱟᱦᱟᱸ ᱟᱹᱠᱤᱱ ᱢᱩᱫᱽᱨᱮ, ᱢᱟᱱᱮ ᱱᱚᱣᱟ ᱵᱷᱩᱞ ᱵᱩᱡᱟᱹᱵᱩᱡᱤ ᱛᱟᱦᱮᱸ ᱞᱮᱱᱟ, ᱤᱧ ᱵᱟᱲᱟᱭ ᱠᱟᱛᱮ ᱚᱱᱟ ᱫᱚᱠᱤᱱ ᱥᱚᱝᱥᱳᱫᱷᱚᱱ ᱠᱟᱱᱟ, ᱚᱱᱟ ᱫᱚ ᱦᱚᱭ ᱥᱟᱹᱨᱤ ᱠᱷᱟᱱ ᱥᱟᱹᱨᱤ ᱠᱟᱱᱟ, ᱮᱲᱮ ᱠᱷᱟᱱ ᱮᱲᱮ ᱠᱟᱱᱟ, ᱡᱟᱜᱮ ᱟᱵᱮᱱ ᱢᱩᱫᱽᱨᱮ ᱢᱤᱫᱴᱤᱡ ᱛᱚ ᱚᱰᱚᱠᱚᱜᱼᱟ ᱥᱮ ᱥᱟᱞᱟ ᱜᱚᱴᱟ, ᱦᱮᱸ? ᱚᱱᱟ ᱵᱚᱱ ᱵᱟᱲᱟᱭ ᱦᱚᱪᱚ ᱠᱚᱣᱟ᱾ ᱛᱟᱦᱞᱮ ᱮᱱᱟ ᱯᱚᱨᱚᱵᱚᱨᱛᱤ ᱟᱫᱚ ᱟᱢ ᱪᱮᱛᱟᱱ ᱨᱮᱫᱚ ᱡᱮᱦᱮᱛᱩ ᱴᱚᱱ ᱴᱤᱪᱠᱟᱹᱨ ᱨᱮ ᱟᱫᱚ ᱟᱥᱛᱮ ᱟᱥᱛᱮ ᱠᱚ ᱵᱚᱱᱫᱚᱭᱟᱠᱚ, ᱦᱮᱸ? ᱟᱨ ᱧᱮᱞ ᱢᱮ, ᱢᱤᱫᱴᱟᱝ ᱰᱟᱺᱜᱩᱣᱟᱹ ᱠᱩᱲᱤ ᱜᱤᱫᱽᱨᱟᱹ ᱡᱚᱠᱷᱚᱱ ᱜᱮ ᱟᱡ ᱨᱮᱱ ᱡᱟᱶᱟᱭ ᱵᱟᱭ ᱛᱟᱦᱮᱱ ᱛᱟᱭᱟ, ᱩᱱᱤ ᱫᱚ ᱡᱚᱛᱚ ᱦᱚᱲ ᱜᱮ ᱩᱱᱤ ᱪᱮᱛᱟᱱ ᱨᱮᱫᱚ ᱱᱚᱡᱚᱨ ᱫᱚ ᱞᱟᱜᱟᱜᱼᱟ᱾ ᱵᱩᱡᱽ ᱫᱟᱢ? ᱛᱮᱦᱮᱧ ᱟᱢᱟᱜ ᱠᱷᱮᱛᱨᱮ ᱫᱚ ᱚᱱᱠᱟ ᱟᱠᱟᱱᱟ, ᱡᱮᱦᱮᱛᱩ ᱟᱢ ᱡᱟᱶᱟᱭ ᱚᱲᱟᱜ ᱨᱮ ᱵᱟᱹᱱᱩᱜ ᱢᱮᱭᱟ, ᱛᱟᱦᱞᱮ ᱟᱢᱟᱜ ᱜᱮ ᱱᱤᱛᱚᱜ ᱫᱳᱥ ᱠᱚ ᱧᱮᱞ ᱮᱫᱟ, ᱡᱮᱦᱮᱛᱩ ᱩᱱᱤ ᱫᱚ ᱜᱤᱫᱽᱨᱟᱹ ᱛᱟᱦᱮᱸ ᱠᱟᱛᱮ ᱵᱟᱭ ᱛᱟᱦᱮᱸ ᱠᱟᱱᱟ, ᱛᱟᱦᱞᱮ ᱱᱩᱭ ᱜᱮ ᱫᱳᱥᱤ ᱠᱟᱱᱟᱭ᱾ ᱟᱫᱚ ᱡᱟᱦᱟᱸ ᱞᱮᱠᱟ ᱟᱢ ᱪᱮᱛᱟᱱ ᱨᱮ ᱱᱚᱡᱚᱨ, ᱩᱱᱠᱩ ᱰᱟᱺᱜᱩᱣᱟᱹ ᱠᱩᱲᱤ ᱜᱤᱫᱽᱨᱟᱹ ᱪᱮᱛᱟᱱ ᱨᱮ ᱡᱮᱢᱚᱱ ᱱᱚᱡᱚᱨ ᱪᱮᱫ ᱞᱮᱠᱟ ᱠᱚ ᱜᱤᱰᱤᱭᱟ, ᱟᱢ ᱪᱮᱛᱟᱱ ᱨᱮᱦᱚᱸ ᱚᱱᱠᱟ ᱱᱚᱡᱚᱨ ᱛᱮ ᱥᱳᱥᱟᱞ ᱢᱤᱰᱤᱭᱟ ᱛᱟᱞᱟᱛᱮ ᱪᱟᱞᱟᱜ ᱠᱟᱱᱟ᱾ ᱵᱩᱡᱽ ᱫᱟᱢ? ᱦᱮᱸ, ᱟᱫᱚ ᱚᱱᱟ ᱫᱚ ᱧᱮᱞ ᱢᱮ, ᱤᱧ ᱫᱚ ᱛᱟᱦᱞᱮ ᱥᱟᱹᱨᱤ ᱫᱷᱚᱨᱚᱢ ᱥᱟᱹᱨᱤ ᱜᱚᱵᱮᱥᱚᱠ ᱟᱨ ᱯᱨᱚᱪᱟᱨ ᱫᱚ ᱚᱠᱟᱴᱤᱧ ᱦᱩᱭᱱᱟ, ᱡᱩᱫᱤ ᱚᱱᱟ ᱠᱚ ᱤᱧ ᱠᱟᱹᱴᱤᱡ ᱵᱤᱪᱟᱹᱨ ᱵᱤᱥᱞᱮᱥᱚᱱ ᱠᱟᱛᱮ ᱥᱮ ᱵᱤᱥᱥᱚ ᱨᱮ ᱥᱟᱱᱛᱟᱲ ᱦᱚᱲ ᱵᱟᱹᱧ ᱵᱩᱡᱷᱟᱹᱣ ᱫᱟᱲᱮᱭᱟᱠᱚᱣᱟ, ᱛᱟᱦᱞᱮ ᱟᱫᱚ ᱪᱮᱫ ᱤᱧ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱤᱧ ᱦᱩᱭᱱᱟ ᱥᱮ ᱥᱟᱹᱨᱤ ᱵᱤᱪᱟᱹᱨ ᱫᱚᱧ ᱦᱩᱭᱱᱟ? ᱵᱩᱡᱽ ᱫᱟᱢ? ᱦᱮᱸ, ᱟᱫᱚ ᱚᱱᱟ ᱱᱤᱭᱮ ᱛᱮᱫᱚ ᱢᱤᱫᱴᱤᱧ ᱢᱮᱱ ᱥᱟᱱᱟᱧ ᱠᱟᱱᱟ, ᱤᱧ ᱢᱟ ᱪᱚᱞᱚ ᱤᱧ ᱡᱟᱶᱟᱭ ᱥᱟᱞᱟᱜ ᱵᱟᱹᱱᱩᱜ ᱤᱧᱟ, ᱜᱤᱫᱽᱨᱟᱹ ᱥᱟᱞᱟᱜ ᱵᱟᱹᱱᱩᱜ ᱤᱧᱟ, ᱴᱷᱤᱠ ᱜᱮᱭᱟ, ᱦᱮᱸ ᱥᱮ? ᱤᱧᱟᱹᱜ ᱦᱚᱸᱛᱚ ᱯᱚᱨᱤᱵᱟᱨ ᱢᱮᱱᱟᱜ ᱜᱮᱭᱟ᱾ ᱦᱮᱸ, ᱦᱮᱸ, ᱦᱮᱸ᱾ ᱢᱮᱱᱟᱜ ᱜᱮᱭᱟ ᱥᱮ? ᱦᱮᱸ, ᱤᱧ ᱦᱚᱸᱛᱚ ᱱᱤᱛᱚᱜ ᱢᱟ ᱪᱷᱟᱯᱟᱰᱟᱣ ᱵᱟᱝ ᱦᱩᱭ ᱟᱠᱟᱱ ᱜᱮᱭᱟ᱾ ᱦᱮᱸ, ᱦᱮᱸ, ᱦᱮᱸ᱾ ᱥᱟᱠᱟᱢ ᱚᱲᱮᱡ ᱦᱚᱸ ᱵᱟᱭ ᱦᱩᱭ ᱟᱠᱟᱱ ᱜᱮᱭᱟ᱾ ᱵᱟᱝ᱾ ᱮᱱᱠᱷᱟᱱ ᱫᱚ ᱤᱧ ᱦᱚᱸᱛᱚ ᱢᱤᱫᱴᱤᱡ ᱵᱟᱹᱦᱩ ᱠᱩᱲᱤ ᱠᱟᱱ ᱜᱤᱭᱟᱹᱧ᱾ ᱦᱮᱸ, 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 ᱦᱮᱸ᱾ ᱤᱧ ᱦᱚᱸ ᱢᱤᱫᱴᱤᱡ ᱜᱤᱫᱽᱨᱟᱹ ᱨᱤᱱᱤᱡ ᱮᱸᱜᱟᱛ ᱠᱟᱱ ᱜᱤᱭᱟᱹᱧ᱾ ᱦᱮᱸ, ᱢᱤᱫ ᱦᱚᱲᱤᱡ ᱦᱚᱯᱚᱱ ᱮᱨᱟ ᱠᱟᱱ ᱜᱤᱭᱟᱹᱧ᱾ ᱢᱤᱫ ᱦᱚᱲᱤᱡ ᱢᱤᱥᱨᱟ ᱠᱟᱱ ᱜᱤᱭᱟᱹᱧ᱾ ᱦᱮᱸ᱾ ᱮᱱᱠᱷᱟᱱ ᱤᱧ ᱫᱚ ᱢᱟᱱᱮ ᱡᱟᱦᱟᱱᱟᱜ ᱡᱤᱱᱤᱥ ᱜᱮᱠᱚ ᱨᱚᱲ ᱫᱟᱲᱮᱭᱟᱹᱧᱟ᱾ ᱤᱧ ᱫᱩᱧ ᱥᱟᱦᱟᱣᱟ᱾ ᱞᱮᱠᱤᱱ ᱠᱚᱲᱟ ᱡᱩᱫᱤ ᱚᱱᱟ ᱡᱤᱱᱤᱥᱤᱧ ᱢᱮᱛᱟ ᱠᱚᱣᱟ, ᱮᱱᱠᱷᱟᱱ ᱫᱚ ᱤᱧᱟᱹᱜ ᱫᱚ ᱠᱷᱟᱨᱟᱯᱚᱜᱼᱟ᱾ ᱦᱮᱸ, ᱚᱱᱠᱟ ᱜᱮ ᱦᱩᱭᱩᱜ ᱠᱟᱱᱟ ᱱᱤᱛᱚᱜ ᱫᱚ ᱟᱯᱟᱛᱚᱛᱚ ᱡᱟᱦᱟᱸ ᱧᱮᱞᱚᱜ ᱠᱟᱱᱟ᱾ ᱮᱱᱠᱷᱟᱱ ᱱᱚᱣᱟ ᱫᱚ ᱠᱷᱟᱨᱟᱯᱚᱜ ᱠᱟᱱᱟ᱾ ᱮᱱᱠᱷᱟᱱ ᱱᱚᱣᱟ ᱫᱚ ᱚᱠᱟ ᱦᱤᱥᱟᱹᱵ ᱛᱮ? ᱩᱱᱤ ᱫᱚ ᱱᱤᱛᱚᱜ ᱡᱟᱦᱟᱸᱭ ᱡᱮ ᱥᱮᱢ ᱵᱟᱥᱠᱮ, ᱱᱩᱭ ᱫᱚ ᱠᱩᱲᱤ ᱠᱟᱱᱟ, ᱱᱩᱭᱟᱜ ᱫᱚ ᱤᱡᱽᱡᱚᱛ ᱪᱟᱞᱟᱜ ᱠᱟᱱᱟ᱾ ᱟᱨ ᱤᱧ ᱫᱚᱧ ᱠᱚᱲᱟ ᱦᱚᱯᱚᱱ ᱠᱟᱱᱟ, ᱤᱧᱟᱹᱜ ᱫᱚ ᱤᱡᱽᱡᱚᱛ ᱵᱟᱭ ᱪᱟᱞᱟᱜ ᱠᱟᱱᱟ᱾ ᱤᱧ ᱱᱤᱛᱚᱜ ᱡᱟᱦᱟᱸ ᱞᱮᱠᱟ ᱱᱚᱰᱮ ᱜᱤᱧ ᱴᱷᱤᱠᱟᱹᱭᱮᱫᱼᱟ ᱱᱟᱦᱟᱜ, ᱢᱟᱱᱮ ᱱᱚᱰᱮ ᱜᱤᱧ ᱩᱭᱦᱟᱹᱨᱮᱜᱼᱟ᱾ ᱢᱟ ᱵᱟᱠᱷᱟᱱ ᱟᱢ ᱦᱚᱸ ᱜᱟᱹᱦᱤᱨ ᱫᱷᱟᱨᱟ ᱛᱮ ᱩᱭᱦᱟᱹᱨ ᱢᱮ ᱱᱚᱣᱟ ᱡᱤᱱᱤᱥ᱾ ᱦᱮᱸ, ᱦᱮᱸ, ᱵᱟᱝ, ᱵᱟᱝ, ᱚᱱᱟ ᱫᱚ, ᱚᱱᱟ ᱞᱟᱹᱜᱤᱫ ᱜᱮᱛᱮ ᱤᱧ ᱛᱚ, ᱤᱧ ᱟᱯᱮ ᱨᱮᱱ ᱥᱟᱱᱟᱢ ᱦᱚᱲ ᱨᱮᱱ ᱜᱟᱨᱡᱮᱱ ᱞᱮᱠᱟ ᱠᱟᱛᱮ ᱡᱟᱛᱮ ᱠᱚᱨᱮ ᱱᱚᱝᱠᱟ ᱟᱞᱚ ᱵᱚᱱ ᱱᱚᱝᱠᱟᱜ ᱢᱟ, ᱡᱟ ᱦᱩᱭ ᱠᱟᱱᱟ, ᱦᱩᱭ ᱠᱟᱱᱟ, ᱦᱟᱱᱛᱮ ᱯᱮᱪᱷᱟᱱ ᱥᱮᱫ, ᱮᱨᱯᱚᱨᱮ ᱥᱟᱢᱱᱮ ᱥᱮᱫ ᱱᱟᱯᱟᱭ ᱵᱚᱱ ᱛᱟᱦᱮᱱ ᱢᱟ᱾ ᱱᱚᱣᱟ ᱠᱚᱜᱮ ᱱᱤᱛᱚᱜ ᱤᱧ ᱫᱤᱥᱟᱹ ᱦᱩᱫᱤᱥ ᱤᱧ ᱮᱢᱟ ᱵᱚᱱᱟ᱾ ᱟᱨ ᱱᱩᱭ ᱥᱟᱢ ᱵᱟᱹᱵᱩ ᱦᱚᱸ ᱤᱧ ᱛᱟᱦᱟᱢ ᱥᱮᱭᱟᱨ ᱟᱠᱟᱫᱤᱧᱟ, ᱧᱮᱞ ᱤᱫᱟᱹᱧ ᱦᱟᱸᱜ᱾ ᱦᱮᱸ᱾ ᱦᱳᱭᱛᱳ ᱚᱱᱠᱟᱜ ᱠᱟᱱ ᱜᱮᱭᱟ ᱥᱮ᱾ ᱤᱧ ᱫᱚ ᱱᱤᱛᱚᱜ ᱫᱚ ᱢᱟᱱᱮ ᱤᱧᱟᱹᱜ ᱠᱟᱛᱷᱟ ᱫᱚ ᱡᱟᱦᱟᱸᱭ ᱜᱮ ᱡᱟᱦᱟᱱᱟᱜ ᱠᱚ ᱨᱚᱲ ᱫᱟᱲᱮᱭᱟᱜᱼᱟ, ᱴᱷᱤᱠ ᱜᱮᱭᱟ᱾ ᱚᱠᱚᱭ ᱦᱚᱸ ᱱᱚᱣᱟ ᱞᱟᱹᱜᱤᱫ, ᱚᱠᱚᱭ ᱦᱚᱸ ᱱᱩᱱᱟᱹᱜ ᱢᱟᱨᱟᱝ ᱚᱞ ᱤᱱᱰᱤᱭᱟ ᱨᱮ ᱡᱚᱛᱚ ᱥᱟᱱᱛᱟᱲ ᱟᱹᱫᱤᱵᱟᱹᱥᱤ ᱠᱚ ᱧᱮᱧᱮᱞ ᱠᱟᱱ ᱜᱮᱭᱟ, ᱞᱮᱠᱤᱱ ᱵᱟᱹᱲᱤᱡ ᱵᱟᱹᱲᱤᱡ ᱠᱚ ᱠᱚᱢᱮᱱᱴᱮᱜᱼᱟ᱾ ᱚᱠᱚᱭ ᱦᱚᱸ ᱢᱤᱫᱴᱤᱡ ᱜᱟᱱ ᱦᱚᱸ ᱵᱮᱥ ᱠᱚᱢᱮᱱᱴ ᱵᱟᱝ ᱦᱮᱡ ᱞᱮᱱᱟ ᱡᱮ ᱱᱩᱭ ᱦᱚᱸ ᱦᱚᱲᱤᱡ ᱦᱚᱯᱚᱱ ᱮᱨᱟ ᱠᱟᱱᱟᱭ, ᱱᱩᱭ ᱦᱚᱸ ᱦᱚᱲᱤᱡ ᱠᱤᱢᱤᱱ ᱠᱟᱱᱟᱭ, ᱦᱚᱲᱤᱡ ᱵᱟᱹᱦᱩ ᱠᱟᱱᱟᱭ, ᱦᱚᱲᱤᱡ ᱢᱤᱥᱨᱟ ᱪᱮ ᱦᱚᱯᱚᱱ ᱮᱨᱟ ᱠᱟᱱᱟᱭ, ᱱᱩᱭ ᱱᱚᱝᱠᱟ ᱵᱟᱵᱚ ᱢᱮᱛᱟᱭᱟ᱾ ᱡᱟᱹᱨᱩᱲ ᱡᱟᱦᱟᱱᱟᱜ ᱜᱟᱞᱟᱛ ᱦᱩᱭ ᱟᱠᱟᱱ ᱜᱮᱭᱟ, ᱵᱟᱠᱷᱟᱱ ᱫᱚ ᱥᱳᱥᱟᱞ ᱢᱤᱰᱤᱭᱟ ᱨᱮ ᱦᱮᱡ ᱠᱟᱛᱮ ᱫᱚ ᱱᱩᱱᱟᱹᱜ ᱱᱚᱝᱠᱟ ᱫᱚ ᱵᱟᱭ ᱨᱚᱲᱟ᱾ ᱦᱮᱸ, ᱦᱮᱸ᱾ ᱟᱪᱪᱷᱟ, ᱟᱪᱪᱷᱟ ᱢᱟᱹᱭ, ᱟᱨ ᱢᱤᱫᱴᱮᱱ ᱟᱸᱡᱚᱢ ᱢᱮ, ᱤᱧ ᱦᱟᱸᱜ ᱤᱧ ᱞᱟᱹᱭ ᱯᱩᱨᱟᱹᱣ ᱦᱚᱪᱚᱧ ᱢᱮ᱾ ᱦᱮᱸ᱾ ᱚᱱᱠᱟ ᱦᱩᱱᱟᱹᱝ ᱠᱚ ᱠᱚᱢᱮᱱᱴ ᱫᱟᱲᱮᱭᱟᱫᱟ, ᱞᱮᱠᱤᱱ ᱱᱩᱱᱟᱹᱜ ᱢᱟᱱᱮ 2 ᱥᱟᱞ ᱦᱩᱭᱩᱜ ᱠᱟᱱᱟ, ᱯᱩᱨᱟᱹ ᱜᱩᱨᱞᱟᱹ ᱜᱩᱨᱞᱤᱜ ᱠᱟᱱᱟ ᱤᱧᱟᱹᱜ, ᱞᱮᱠᱤᱱ ᱚᱠᱚᱭ ᱦᱚᱸᱛᱚ ᱢᱤᱫᱴᱤᱡ ᱜᱟᱱ ᱱᱚᱝᱠᱟ ᱵᱟᱠᱚ ᱚᱰᱚᱠ ᱞᱮᱱᱟ᱾ ᱪᱮᱫᱟᱜ? ᱤᱧ ᱫᱚ ᱪᱤᱞᱤ ᱠᱟᱹᱱᱟᱹᱧ? ᱤᱧ ᱞᱟᱹᱜᱤᱫ ᱫᱚ ᱵᱟᱯᱮ ᱛᱤᱸᱜᱩᱱᱟ? ᱟᱨ ᱱᱤᱛᱚᱜ ᱱᱩᱭ ᱡᱮ ᱥᱮᱢ ᱵᱟᱥᱠᱮ, ᱱᱩᱭ ᱞᱟᱹᱜᱤᱫ ᱫᱚ ᱦᱟᱡᱟᱨ ᱦᱚᱲ ᱠᱚ ᱚᱰᱚᱠᱮᱱᱟ, ᱵᱷᱤᱰᱤᱭᱳ ᱰᱤᱞᱤᱴ ᱢᱮ, ᱵᱷᱤᱰᱤᱭᱳ ᱨᱤᱢᱩᱵᱷ ᱢᱮ, ᱵᱷᱤᱰᱤᱭᱳ ᱦᱟᱱᱠᱟᱭ ᱢᱮ, ᱦᱟᱱᱠᱟᱭ ᱢᱮ᱾ ᱩᱱᱤ ᱫᱚ ᱠᱩᱲᱤ ᱠᱟᱱᱟ, ᱵᱮᱤᱡᱽᱡᱚᱛᱚᱜ ᱠᱟᱱᱟᱭ, ᱡᱟᱹᱛᱤ ᱛᱟᱭ ᱪᱟᱞᱟᱜ ᱠᱟᱱᱟ᱾ ᱤᱧ ᱫᱩᱧ ᱠᱚᱲᱟ ᱦᱚᱯᱚᱱ ᱠᱟᱱᱟ, ᱤᱧᱟᱹᱜ ᱫᱚ ᱡᱟᱹᱛᱤ ᱵᱟᱭ ᱪᱟᱞᱟᱜ ᱠᱟᱱᱟ ᱵᱟᱝ? ᱱᱚᱜᱼᱚᱭ ᱱᱚᱣᱟ ᱜᱮ ᱠᱟᱛᱷᱟᱧ ᱩᱭᱦᱟᱹᱨᱮᱜᱼᱟ ᱥᱮ ᱱᱤᱛᱚᱝ᱾ ᱦᱮᱸ, ᱱᱩᱭ ᱨᱟᱲᱟ ᱫᱩᱜ ᱞᱟᱹᱜᱤᱫ ᱫᱚ ᱟᱹᱰᱤ ᱜᱟᱱ ᱯᱮ ᱚᱰᱚᱠᱮᱱᱟ, ᱞᱮᱠᱤᱱ ᱤᱧ ᱫᱚ ᱠᱩᱲᱤ ᱦᱚᱯᱚᱱ ᱠᱟᱹᱱᱟᱹᱧ, ᱥᱟᱱᱛᱟᱲ ᱨᱤᱱᱤᱡ, ᱥᱟᱱᱛᱟᱲ ᱦᱚᱯᱚᱱ ᱮᱨᱟ ᱥᱮ ᱢᱤᱥᱨᱟ ᱞᱮᱠᱟ ᱫᱚ ᱵᱟᱯᱮ ᱩᱨᱩᱢ ᱞᱤᱫᱤᱧᱟ᱾ ᱟᱫᱚ ᱱᱚᱜᱼᱚᱭ ᱱᱟ ᱠᱚᱜᱮ ᱟᱹᱰᱤ ᱢᱟᱨᱟᱝ ᱯᱮ ᱜᱟᱹᱞᱛᱤᱭᱮᱫᱼᱟ ᱪᱮ ᱠᱟᱹᱭᱮᱫᱼᱟ ᱯᱮ᱾ ᱟᱫᱚ ᱱᱚᱣᱟ ᱟᱯᱮᱭᱟᱜ ᱜᱟᱹᱞᱛᱤ ᱫᱚ ᱟᱯᱮ ᱫᱚ ᱵᱟᱯᱮ ᱧᱮᱧᱟᱢᱟ, ᱞᱮᱠᱤᱱ ᱤᱧᱟᱹᱜ ᱜᱟᱹᱞᱛᱤ ᱫᱚ ᱛᱩᱨᱟᱹᱛ ᱯᱮ ᱧᱮᱧᱟᱢᱮᱫᱼᱟ ᱡᱮ ᱟᱢ ᱫᱚ ᱱᱚᱣᱟᱢ ᱜᱟᱹᱞᱛᱤᱭᱮᱫᱼᱟ ᱢᱮᱱᱛᱮ ᱛᱮ᱾ ᱦᱮᱸ, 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 ᱦᱮᱸ᱾ ᱟᱫᱚ ᱢᱟᱱᱮ, ᱪᱮᱫ ᱟᱢᱟᱜ ᱦᱳᱣᱟᱴᱥᱮᱯ ᱨᱮᱜᱮ, ᱤᱧᱟᱹᱜ ᱦᱳᱣᱟᱴᱥᱮᱯ ᱨᱮᱢ ᱵᱷᱮᱡᱟ ᱟᱠᱟᱫᱟ ᱚᱱᱮ ᱚᱱᱟ ᱠᱚ ᱥᱠᱨᱤᱱᱥᱚᱴ? ᱦᱳᱭ, ᱵᱷᱮᱡᱟ ᱟᱠᱟᱫᱟᱹᱧ᱾ ᱱᱤᱛᱚᱜ ᱧᱮᱞ ᱢᱮ ᱟᱨ ᱚᱱᱟ ᱨᱮᱭᱟᱜ ᱡᱚᱵᱟᱵ ᱤᱢᱟᱹᱧ ᱢᱮ᱾ ᱪᱮᱫ ᱤᱧ ᱪᱮᱠᱟᱭᱟ? ᱟᱪᱪᱷᱟ, ᱴᱷᱤᱠ ᱜᱮᱭᱟ, ᱡᱚᱛᱚ ᱜᱤᱧ ᱮᱢᱟᱢᱟ, ᱴᱮᱱᱥᱮᱱ ᱟᱞᱚᱢ ᱦᱟᱛᱟᱣᱟ, ᱡᱮᱦᱮᱛᱩ ᱴᱮᱱᱥᱮᱱ ᱫᱚ ᱵᱟᱝ, ᱤᱧ ᱱᱤᱱᱟᱹᱜ ᱴᱮᱱᱥᱮᱱ ᱨᱮ ᱢᱤᱱᱟᱹᱧᱟ, ᱱᱤᱱᱟᱹᱜ ᱯᱟᱨᱮᱥᱟᱱ ᱨᱮ ᱢᱤᱱᱟᱹᱧᱟ, ᱩᱱᱟᱹᱜ ᱫᱤᱱ ᱠᱷᱚᱱ ᱱᱚᱝᱠᱟ ᱜᱮᱠᱚ ᱥᱟᱛᱟᱣ ᱤᱫᱤᱭᱤᱧ ᱠᱟᱱᱟ, ᱮᱱᱠᱷᱟᱱ ᱪᱮᱫ ᱞᱮᱠᱟᱛᱮ ᱤᱧ ᱡᱤᱣᱤᱫ ᱢᱤᱱᱟᱹᱧᱟ ᱱᱤᱛᱚᱜ ᱦᱟᱹᱨᱤᱡ ᱛᱮ? ᱤᱧᱟᱹᱜ ᱡᱟᱭᱜᱟ ᱨᱮ ᱦᱮᱡ ᱠᱟᱛᱮ ᱟᱢ ᱩᱭᱦᱟᱹᱨ ᱵᱤᱰᱟᱹᱣ ᱢᱮ᱾ ᱟᱫᱚ, ᱤᱧ ᱢᱟᱧ ᱢᱮᱱᱮᱫᱼᱟ᱾ ᱱᱤᱥᱪᱚᱭ ᱡᱟᱹᱱᱤᱡ ᱤᱧ ᱟᱢ ᱛᱩᱞᱩᱡ ᱠᱤᱪᱷᱩ ᱥᱮᱭᱟᱨ ᱠᱟᱛᱮ ᱛᱚ, ᱠᱤᱪᱷᱩ ᱜᱮ ᱵᱟᱢ ᱵᱩᱡᱽ ᱫᱟ ᱡᱮ ᱫᱟᱫᱟ ᱱᱤᱥᱪᱚᱭ ᱱᱚᱜᱼᱚᱭ ᱨᱚᱲ ᱜᱚᱲᱚᱣᱟᱹᱧ ᱠᱟᱱᱟᱭ ᱥᱮ ᱥᱩᱫᱷᱨᱟᱹᱣ ᱞᱟᱹᱜᱤᱫ᱾ ᱜᱚᱲᱚᱣᱟᱹᱧ ᱠᱟᱱᱟᱢ, ᱮᱱᱛᱮ ᱨᱮᱦᱚᱸ ᱦᱚᱲ ᱜᱮ ᱵᱟᱠᱚ ᱵᱩᱡᱷᱟᱹᱜ ᱠᱟᱱᱟ᱾ ᱢᱟᱹᱱᱢᱤ ᱠᱚ ᱵᱩᱡᱷᱟᱹᱜ ᱨᱮᱥᱮ, ᱚᱱᱮᱧ ᱢᱮᱱᱮᱫ, ᱥᱤᱢ, ᱥᱩᱠᱨᱤ, ᱵᱷᱤᱰᱤ, ᱢᱮᱨᱚᱢ, ᱡᱟᱱᱣᱟᱨ ᱫᱚᱠᱚ ᱵᱩᱡᱷᱟᱹᱜᱼᱟ, ᱞᱮᱠᱤᱱ ᱢᱟᱹᱱᱢᱤ ᱵᱟᱠᱚ ᱵᱩᱡᱷᱟᱹᱜ ᱠᱟᱱᱟ ᱱᱤᱛᱚᱜ ᱦᱚᱸ᱾ ᱠᱟᱹᱴᱤᱡ ᱦᱚᱸ ᱵᱟᱠᱚ ᱵᱩᱡᱷᱟᱹᱜ ᱠᱟᱱᱟ᱾ ᱟᱫᱚ ᱱᱤᱛᱚᱜ ᱛᱚ ᱦᱟᱸᱜ ᱱᱚᱜᱼᱚᱭ ᱛᱚ ᱟᱫᱚ ᱦᱟᱸᱜ ᱵᱩᱡᱽ ᱠᱚ ᱧᱟᱢ ᱤᱫᱤᱭᱟ ᱦᱟᱸᱜ ᱥᱟᱹᱨᱤ ᱟᱨ ᱮᱲᱮ᱾ ᱦᱮᱸ ᱥᱮ? ᱱᱚᱜᱼᱚᱭ ᱟᱢ ᱥᱟᱹᱨᱤ ᱥᱟᱹᱨᱤ ᱠᱚ ᱚᱱᱠᱟ ᱟᱠᱟᱫ ᱢᱮᱠᱷᱟᱱ ᱜᱮ ᱟᱢ ᱦᱚᱸ ᱥᱟᱹᱨᱤ ᱥᱟᱹᱨᱤᱢ ᱚᱱᱠᱟᱭᱮᱫ ᱠᱚᱣᱟ᱾ ᱦᱮᱸ ᱥᱮ? ᱚᱱᱟ ᱜᱮ, ᱦᱚᱲ ᱫᱚ ᱱᱤᱡᱮ ᱛᱮᱫᱚ ᱯᱟᱜᱚᱞ ᱫᱚ ᱵᱟᱭ ᱵᱮᱱᱟᱜᱼᱟ, ᱯᱟᱜᱽᱞᱤ ᱫᱚ ᱵᱟᱭ ᱵᱮᱱᱟᱜᱼᱟ᱾ ᱠᱷᱩᱫ ᱦᱚᱲ ᱟᱵᱚ ᱛᱮᱫ ᱛᱮ ᱯᱟᱜᱽᱞᱤ ᱵᱚᱱ ᱵᱮᱱᱟᱣᱮ ᱠᱟᱱᱟ, ᱟᱵᱚ ᱛᱮᱫ ᱛᱮ ᱢᱩᱨᱩᱠᱷ ᱵᱚᱱ ᱵᱮᱱᱟᱣᱮ ᱠᱟᱱᱟ, ᱟᱵᱚ ᱛᱮᱫ ᱛᱮ ᱵᱚᱠᱟ ᱵᱚᱱ ᱵᱮᱱᱟᱣᱮ ᱠᱟᱱᱟ, ᱡᱚᱛᱚᱱᱤᱡ ᱟᱵᱚ ᱛᱮᱫ ᱛᱮᱵᱚᱱ ᱠᱷᱟᱨᱟᱯᱮ ᱠᱟᱱᱟ ᱩᱱᱤ ᱦᱚᱲ᱾ ᱛᱚᱵᱮ ᱡᱟᱹᱱᱤᱡ ᱜᱮ ᱮᱴᱟᱜ ᱦᱚᱲᱮ ᱠᱷᱟᱨᱟᱯᱮᱫ ᱠᱚᱣᱟ, ᱮᱴᱟᱜ ᱦᱚᱲᱮ ᱵᱮᱵᱟᱹᱲᱤᱡᱮᱫ ᱠᱚᱣᱟ᱾ ᱟᱡ ᱛᱮᱫᱚ ᱵᱮᱵᱟᱹᱲᱤᱡ ᱨᱮᱭᱟᱜ ᱫᱚ ᱵᱟᱭ ᱩᱭᱦᱟᱹᱨᱮᱜᱼᱟ, ᱵᱟᱭ ᱫᱤᱥᱟᱹᱭᱮᱜᱼᱟ, ᱞᱮᱠᱤᱱ ᱟᱵᱚ ᱵᱚᱱ ᱢᱚᱡᱽᱵᱩᱨᱤ ᱠᱟᱱᱟ, ᱟᱢ ᱚᱸᱰᱮ ᱜᱟᱞᱟᱛ ᱠᱟᱹᱢᱤ ᱢᱮ᱾ ᱟᱪᱪᱷᱟ ᱢᱟᱹᱭ, ᱤᱧᱤᱧ ᱠᱩᱞᱤᱭᱮᱫ ᱢᱮᱭᱟ, ᱦᱮᱸ ᱥᱮ? ᱦᱮᱸ᱾ ᱥᱟᱱᱛᱟᱲ ᱛᱚ ᱟᱹᱰᱤ ᱨᱚᱠᱚᱢ ᱫᱷᱚᱨᱚᱢ ᱨᱮᱵᱚᱱ ᱪᱟᱞᱟᱣ ᱟᱠᱟᱱᱟ, ᱠᱷᱨᱤᱥᱴᱟᱱ ᱫᱷᱚᱨᱚᱢ ᱨᱮ, ᱦᱤᱱᱫᱩ ᱫᱷᱚᱨᱚᱢ ᱨᱮ, ᱤᱥᱞᱟᱢ ᱫᱷᱚᱨᱚᱢ ᱨᱮ, ᱥᱟᱹᱨᱤ ᱫᱷᱚᱨᱚᱢ ᱨᱮ, ᱥᱟᱨᱱᱟ ᱫᱷᱚᱨᱚᱢ ᱨᱮ, ᱟᱹᱫᱤᱵᱟᱹᱥᱤ ᱫᱷᱚᱨᱚᱢ ᱨᱮ, ᱵᱤᱫᱤᱱ ᱫᱷᱚᱨᱚᱢ ᱨᱮ᱾ ᱛᱚ ᱚᱠᱚᱭ ᱚᱠᱚᱭ ᱫᱷᱚᱨᱚᱢ ᱨᱮᱱ ᱦᱚᱲ ᱱᱚᱝᱠᱟ ᱟᱢ, ᱢᱟᱱᱮ, ᱤᱭᱟᱹ ᱠᱚ ᱱᱚᱝᱠᱟ ᱡᱮ ᱟᱢ ᱱᱟᱯᱟᱭ ᱛᱟᱦᱮᱱ ᱢᱮ, ᱱᱚᱣᱟ ᱠᱚᱫᱚ ᱴᱷᱤᱠ ᱵᱟᱝ ᱠᱚ ᱠᱟᱹᱢᱤᱭᱮᱫᱟ, ᱱᱚᱝᱠᱟ ᱚᱠᱚᱭ ᱚᱠᱚᱭ ᱫᱷᱚᱨᱚᱢ ᱨᱮᱱ ᱦᱚᱲ ᱠᱚ ᱞᱟᱹᱭ ᱠᱟᱜ ᱢᱮᱭᱟ ᱥᱮ ᱵᱟᱝ, ᱱᱚᱣᱟ ᱠᱚ ᱥᱟᱯᱳᱨᱴ ᱠᱟᱜ ᱢᱮᱭᱟ ᱥᱮ ᱵᱟᱝ, ᱤᱱᱟᱹ ᱠᱟᱹᱴᱤᱡ ᱞᱟᱹᱭ ᱢᱮᱥᱮ᱾ ᱪᱤᱞᱤ ᱦᱚᱸ ᱵᱟᱝᱟ, ᱪᱤᱞᱤ ᱦᱚᱸ ᱵᱟᱝᱟ, ᱱᱤᱛᱚᱜ ᱦᱟᱹᱨᱤᱡ ᱛᱮ ᱡᱚᱱᱢᱚ ᱜᱮ ᱟᱹᱣᱨᱤ ᱠᱚ ᱡᱚᱱᱢᱚᱜᱼᱟ᱾ ᱯᱟᱞᱮᱱᱚᱜ ᱡᱚᱱᱢᱚ ᱦᱚᱸ ᱵᱟᱠᱚ ᱡᱚᱱᱢᱚᱜᱼᱟ᱾ ᱟᱨ ᱤᱧ ᱢᱟ ᱱᱚᱣᱟᱧ ᱩᱭᱦᱟᱹᱨ ᱟᱠᱟᱜᱼᱟ, ᱱᱤᱛᱚᱜ ᱡᱩᱫᱤ ᱫᱩᱵᱟᱨᱟ ᱠᱟᱸᱰ ᱦᱩᱭᱮᱱᱟ ᱱᱚᱝᱠᱟ, ᱮᱱᱠᱷᱟᱱ ᱫᱚ ᱱᱟᱦᱟᱜ ᱪᱮᱫ ᱤᱧ ᱪᱤᱠᱟᱹᱭᱟ? ᱢᱟᱱᱮ ᱦᱚᱲ ᱩᱭᱦᱟᱹᱨ ᱵᱟᱠᱚ ᱫᱟᱲᱮ ᱟᱠᱟᱣᱫᱟ ᱥᱮ᱾ ᱟᱪᱪᱷᱟ, ᱟᱨᱤᱧ ᱠᱩᱞᱤᱭᱮᱫ ᱢᱮᱭᱟ᱾ ᱠᱟᱹᱱᱟᱹᱧ ᱢᱮᱱᱛᱮ ᱟᱹᱣᱨᱤ ᱠᱚ ᱩᱭᱦᱟᱹᱨᱟ᱾ ᱦᱮᱸ, ᱟᱨᱤᱧ ᱠᱩᱞᱤᱭᱮᱫ ᱢᱮᱭᱟ, ᱢᱟᱹᱭ, ᱛᱟᱦᱞᱮ ᱱᱚᱜᱼᱚᱭ ᱡᱮ ᱡᱟᱦᱟᱸᱭ ᱠᱚ ᱠᱚᱢᱮᱱᱴ ᱟᱢ ᱠᱟᱱᱟ, ᱱᱚᱣᱟ ᱫᱚ ᱥᱟᱱᱛᱟᱲ ᱜᱮᱠᱚ ᱠᱚᱢᱮᱱᱴ ᱟᱢ ᱠᱟᱱᱟ ᱥᱮ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱠᱚ? ᱥᱟᱱᱛᱟᱲ ᱜᱮ᱾ ᱵᱟᱥᱠᱮ, ᱴᱩᱰᱩ, ᱢᱟᱨᱰᱤ ᱫᱚ ᱪᱤᱞᱤ ᱠᱚ ᱦᱩᱭᱩᱜᱼᱟ? ᱚᱸᱰᱮ ᱫᱚ ᱠᱟᱱᱟ, ᱢᱟᱱᱮ, ᱚᱥᱩᱨ ᱵᱩᱜᱤ ᱵᱤᱫᱽᱭᱟ ᱵᱤᱨ ᱦᱮ ᱵᱤᱨᱟᱡᱮ ᱪᱟᱠᱢᱟ ᱪᱮᱨᱮ ᱪᱤᱠ ᱵᱟᱲᱮ ᱜᱟᱨᱮ ᱜᱚᱸᱰᱚ ᱜᱚᱣᱟᱴ ᱦᱟᱡᱚᱝ ᱦᱳ ᱠᱩᱨᱢᱟᱞᱤ ᱠᱷᱟᱨᱟ ᱠᱷᱚᱸᱫᱟ ᱠᱤᱥᱟᱱ ᱠᱚᱲᱟ ᱞᱮᱯᱪᱟ ᱢᱟᱦᱟᱞᱤᱭᱟ ᱢᱟᱞ ᱯᱟᱦᱟᱲᱤᱭᱟ, ᱢᱟᱱᱮ, ᱜᱚᱸᱰ, ᱢᱩᱱᱰᱟ, ᱨᱟᱵᱷᱟ, ᱱᱩᱠᱩ ᱞᱤᱢᱵᱩ ᱛᱟᱢᱟᱝ, ᱱᱩᱠᱩ ᱫᱚ ᱵᱟᱠᱚ ᱠᱚᱢᱮᱱᱴ ᱵᱟᱲᱟ ᱟᱠᱟᱫ ᱢᱮᱭᱟ? ᱩᱱᱠᱩ ᱫᱚ ᱵᱟᱝᱟ, ᱠᱷᱟᱹᱞᱤ ᱠᱚ ᱠᱚᱢᱮᱱᱴ ᱟᱹᱧ ᱠᱟᱱᱟ ᱢᱩᱨᱢᱩ, ᱦᱟᱸᱥᱫᱟ, ᱢᱟᱨᱰᱤ, ᱠᱤᱥᱠᱩ, ᱥᱚᱨᱮᱱ, ᱵᱮᱥᱨᱟ, ᱵᱟᱥᱠᱮ᱾ ᱟᱪᱪᱷᱟ ᱢᱟᱹᱭ, ᱡᱩᱫᱤ ᱟᱢ ᱦᱚᱸᱛᱚ ᱢᱩᱨᱢᱩ ᱠᱟᱱᱟ, ᱛᱟᱦᱚᱞᱮ ᱢᱩᱨᱢᱩ ᱠᱚᱠᱚ ᱠᱚᱢᱮᱱᱴ ᱟᱢ ᱠᱟᱱᱟ, ᱟᱫᱚ ᱡᱩᱫᱤ ᱤᱧᱤᱧ ᱢᱮᱱ ᱮᱫᱟ, ᱡᱩᱫᱤ ᱟᱢᱜᱮ, ᱢᱟᱱᱮ ᱟᱠᱚᱨᱮᱱ ᱜᱮ ᱡᱩᱫᱤ ᱟᱢ ᱢᱤᱥᱨᱟᱢ ᱦᱩᱭ ᱠᱚᱜᱼᱟ ᱠᱤᱝᱵᱟ ᱫᱤᱫᱤᱢ ᱦᱩᱭ ᱠᱚᱜᱼᱟ, ᱛᱟᱦᱚᱞᱮ ᱟᱠᱚ ᱪᱮᱫ ᱠᱚ ᱪᱤᱠᱟᱹ ᱠᱮᱭᱟ? ᱱᱚᱣᱟ ᱛᱚ ᱠᱟᱹᱴᱤᱡ ᱵᱤᱪᱟᱹᱨ ᱜᱮᱭᱟ᱾ ᱱᱮᱛᱟᱨ ᱫᱚ ᱪᱟᱞᱟᱜ ᱠᱟᱱ ᱜᱮᱭᱟ, ᱥᱚᱨᱮᱱ ᱥᱚᱨᱮᱱ ᱦᱚᱸ ᱪᱟᱞᱟᱜ ᱠᱟᱱᱟ, ᱦᱟᱸᱥᱫᱟ ᱦᱟᱸᱥᱫᱟ ᱦᱚᱸ ᱪᱟᱞᱟᱜ ᱠᱟᱱᱟ, ᱢᱩᱨᱢᱩ ᱢᱩᱨᱢᱩ ᱦᱚᱸ ᱪᱟᱞᱟᱜ ᱠᱟᱱᱟ, ᱴᱩᱰᱩ ᱴᱩᱰᱩ ᱦᱚᱸ ᱪᱟᱞᱟᱜ ᱠᱟᱱᱟ, ᱢᱟᱨᱰᱤ ᱢᱟᱨᱰᱤ ᱦᱚᱸ ᱪᱟᱞᱟᱜ ᱠᱟᱱᱟ᱾ ᱤᱧ ᱧᱮᱞ ᱟᱠᱟᱫ, ᱡᱚᱱᱰᱨᱟ ᱜᱚᱰᱟ ᱨᱮ ᱦᱩᱭ ᱟᱠᱟᱱᱟ, ᱡᱚᱱᱰᱨᱟ ᱜᱚᱰᱟ ᱨᱮ ᱠᱷᱩᱫ ᱦᱩᱭ ᱟᱠᱟᱱᱟ, ᱧᱮᱞ ᱟᱠᱟᱫ, ᱢᱮᱱᱟᱜ ᱠᱚᱣᱟ ᱱᱤᱛᱚᱜ ᱦᱚᱸ᱾ ᱟᱨ ᱪᱮᱫ ᱛᱤᱱᱟᱹᱜ ᱯᱩᱨᱩᱵ ᱤᱧ ᱮᱢᱟ ᱤᱧ? ᱤᱧ ᱫᱚ ᱡᱚᱛᱚᱱᱟᱜ ᱤᱧ ᱵᱟᱲᱟᱭᱟ᱾ ᱦᱮᱸ᱾ ᱴᱷᱤᱠ ᱜᱮᱭᱟ, ᱟᱫᱚ ᱡᱟᱠ, ᱡᱚᱠᱷᱚᱱ ᱤᱧᱟᱹᱜ ᱱᱚᱡᱚᱨ ᱨᱮᱢ ᱦᱮᱡ ᱠᱟᱱᱟ, ᱵᱤᱥᱥᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱥᱟᱹᱨᱤ ᱵᱤᱪᱟᱹᱨ ᱨᱮ ᱡᱮᱦᱮᱛᱩ ᱤᱱᱟᱹ ᱢᱩᱫᱽ ᱨᱮᱜᱮ ᱥᱟᱹᱨᱤ ᱮᱲᱮ ᱢᱮᱱᱟᱜ ᱠᱚᱣᱟ᱾ ᱱᱤᱥᱪᱚᱭ ᱡᱟᱹᱱᱤᱡ ᱱᱚᱜᱼᱚᱭ ᱧᱮᱞ ᱢᱮ, ᱜᱚᱴᱟ ᱵᱤᱥᱥᱚ ᱨᱮᱱ ᱥᱟᱱᱛᱟᱲ ᱦᱚᱭᱛᱳ ᱟᱢᱟᱜ ᱤᱫᱤ ᱠᱟᱛᱮ ᱱᱚᱣᱟ ᱵᱟᱠᱚ ᱥᱚᱢᱟᱞᱳᱪᱚᱱᱟ ᱠᱟᱫᱟ, ᱱᱚᱝᱠᱟᱱ ᱠᱟᱛᱷᱟ ᱵᱟᱠᱚ ᱨᱚᱲ ᱜᱚᱲᱚ ᱟᱠᱟᱫ ᱢᱮᱭᱟ ᱥᱮ ᱥᱟᱢᱚᱭᱤᱠ ᱟᱢ, ᱠᱤᱱᱛᱩ ᱨᱚᱲ ᱜᱚᱲᱚ ᱢᱟᱱᱮ ᱱᱚᱜᱼᱚᱭ ᱡᱮ ᱟᱢ ᱡᱟᱦᱟᱸᱭ ᱛᱮ ᱵᱟᱹᱲᱤᱡ ᱤᱧ ᱨᱚᱲ ᱜᱚᱲᱚ ᱢᱮᱭᱟ, ᱟᱢᱟᱜ ᱵᱟᱹᱲᱤᱡ ᱤᱧ ᱥᱩᱫᱷᱨᱟᱹᱣ ᱢᱮᱭᱟ, ᱱᱚᱣᱟ ᱜᱮ᱾ ᱠᱤᱱᱛᱩ ᱱᱤᱥᱪᱚᱭ ᱡᱟᱹᱱᱤᱡ ᱤᱧ ᱵᱮᱜᱚᱨ ᱫᱚ ᱱᱚᱝᱠᱟ ᱫᱚ ᱵᱟᱝ ᱠᱚ, ᱢᱟᱱᱮ ᱠᱟᱹᱴᱤᱡ ᱡᱮ ᱪᱷᱟᱛᱟ ᱩᱢᱩᱞ, ᱨᱚᱲ ᱩᱢᱩᱞ, ᱢᱟᱱᱮ ᱟᱯᱟᱛᱚᱛᱚ ᱥᱮ ᱢᱟᱱᱮ ᱡᱤᱨᱟᱹᱣ ᱩᱢᱩᱞ, ᱱᱚᱝᱠᱟ ᱠᱤᱢ ᱧᱟᱢ ᱟᱠᱟᱫᱟ ᱤᱧ ᱵᱮᱜᱚᱨ? ᱵᱟᱝᱟ᱾ ᱛᱟᱦᱚᱞᱮ ᱴᱷᱤᱠ ᱜᱮᱭᱟ, ᱱᱚᱜᱼᱚᱭ ᱡᱟᱦᱟᱸ ᱠᱚ ᱟᱢ ᱛᱚ ᱥᱚᱝᱥᱳᱫᱷᱚᱱ ᱞᱟᱹᱜᱤᱫ ᱜᱮᱢ ᱯᱷᱳᱱᱟᱹᱧ ᱠᱟᱱᱟ, ᱟᱨ ᱥᱚᱝᱥᱳᱫᱷᱚᱱᱚᱜ ᱜᱮᱛᱟᱢᱟ᱾ ᱡᱚᱠᱷᱚᱱ ᱟᱢ ᱥᱟᱹᱨᱤᱢ ᱯᱟᱸᱡᱟ ᱠᱟᱫᱟ ᱢᱟᱹᱭ, ᱥᱟᱹᱨᱤ ᱨᱮᱢ ᱦᱤᱡᱩᱜ ᱜᱮᱭᱟ, ᱟᱨ ᱥᱟᱹᱨᱤ ᱵᱤᱪᱟᱹᱨᱮᱢ ᱧᱟᱢ ᱜᱮᱭᱟ᱾ ᱞᱮᱠᱤᱱ ᱮᱱᱦᱚᱸ ᱱᱤᱛᱚᱜ ᱦᱚᱸ, ᱢᱟᱱᱮ, ᱦᱳᱭ, ᱵᱷᱟᱨᱚᱥᱟ ᱫᱚ ᱛᱤᱧ ᱢᱮᱱᱟᱜ, ᱵᱟᱝ ᱢᱮᱱᱛᱮ ᱫᱚ ᱵᱟᱝ ᱜᱮ᱾ ᱤᱧ ᱫᱚ ᱞᱟᱦᱟ ᱠᱷᱚᱱ ᱜᱮ, ᱡᱩᱫᱤ ᱡᱟᱦᱟᱸᱭ ᱦᱚᱲ ᱢᱤᱫ ᱦᱚᱲ ᱟᱥᱟ ᱵᱷᱚᱨᱥᱟᱭ ᱮᱢᱟᱫᱤᱧᱟ, ᱮᱱᱠᱷᱟᱱ ᱩᱱᱤ ᱴᱷᱮᱱ ᱫᱚᱧ ᱟᱥᱟ ᱵᱷᱚᱨᱥᱟᱜ ᱠᱟᱱ ᱜᱮᱭᱟ᱾ ᱡᱩᱫᱤ ᱩᱱᱤ ᱦᱚᱸ ᱮᱴᱟᱜ ᱥᱮᱫ ᱮ ᱛᱟᱲᱟᱢ ᱠᱮᱜᱼᱟ, ᱮᱴᱟᱜ ᱞᱮᱠᱟᱧ ᱵᱩᱡᱷᱟᱹᱣ ᱠᱮᱫᱟ, ᱮᱱᱠᱷᱟᱱ ᱫᱚ ᱱᱟᱦᱟᱜ ᱤᱧ ᱫᱚ ᱛᱟᱭᱚᱢ ᱫᱚ ᱩᱱᱤᱭᱟᱜ ᱦᱚᱨ ᱛᱮᱫᱚ ᱵᱟᱹᱧ ᱛᱟᱲᱟᱢᱟ᱾ ᱦᱮᱸ, ᱛᱚ ᱵᱟᱠᱷᱟᱡ ᱫᱚ ᱩᱱᱠᱩ ᱥᱟᱹᱨᱤ ᱠᱷᱚᱱ ᱡᱩᱫᱤ ᱩᱱᱤ ᱵᱮᱲᱪᱚ ᱮᱱᱟᱭ, ᱮᱲᱮ ᱥᱮᱫ ᱮ ᱪᱟᱞᱟᱣ ᱮᱱᱟ, ᱴᱷᱤᱠᱟᱹ ᱠᱤᱫᱤᱧ ᱨᱚᱲ ᱨᱮᱜᱮ, ᱮᱱᱠᱷᱟᱱ ᱫᱚ ᱩᱱᱤᱭᱟᱜ ᱯᱟᱸᱡᱟ ᱨᱮᱫᱚ ᱛᱤᱥ ᱦᱚᱸ ᱵᱟᱹᱧ ᱪᱟᱞᱟᱜᱼᱟ᱾ ᱤᱧ ᱫᱚ ᱥᱟᱹᱨᱤ ᱪᱷᱟᱲᱟ ᱪᱮᱫ ᱦᱚᱸ ᱵᱟᱹᱧ ᱵᱟᱲᱟᱭᱟ᱾ ᱥᱟᱹᱨᱤ ᱟᱲᱟᱝ, ᱥᱟᱹᱨᱤ ᱨᱚᱲ, ᱥᱟᱹᱨᱤᱭᱟᱜ ᱜᱮ ᱤᱧ ᱫᱩᱧ ᱵᱟᱲᱟᱭᱟ, ᱤᱧ ᱫᱚ ᱮᱲᱮ ᱡᱤᱱᱤᱥ ᱫᱮᱠᱷᱟᱣ ᱫᱚ ᱵᱟᱹᱧ ᱵᱟᱲᱟᱭᱟ᱾ ᱢᱟᱱᱮ ᱥᱟᱹᱨᱤ ᱠᱟᱹᱢᱤ, ᱥᱟᱹᱨᱤ ᱵᱮᱣᱦᱟᱨ, ᱥᱟᱹᱨᱤ ᱨᱚᱲ, ᱥᱟᱹᱨᱤ ᱟᱪᱟᱨ, ᱥᱟᱹᱨᱤ ᱥᱟᱹᱜᱟᱹᱭ, ᱦᱮᱸ, ᱥᱟᱹᱨᱤ ᱨᱚᱯᱚᱲ ᱜᱟᱞᱢᱟᱨᱟᱣ, ᱥᱟᱹᱨᱤ ᱨᱩᱡᱤ ᱨᱳᱡᱽᱜᱟᱨ, ᱥᱟᱹᱨᱤ ᱥᱩᱞᱩᱠ ᱥᱟᱹᱜᱟᱹᱭ, ᱱᱚᱣᱟ ᱠᱚᱜᱮ ᱢᱟᱹᱱᱢᱤ ᱡᱤᱭᱚᱱ ᱨᱮᱛᱚ ᱥᱟᱹᱨᱤ ᱠᱟᱱᱟ ᱥᱮ? ᱦᱮᱸ? ᱤᱧᱟᱹᱜ ᱫᱚ ᱱᱚᱣᱟ ᱜᱮ ᱢᱮᱱᱟᱜᱼᱟ, ᱟᱨ ᱚᱱᱟ ᱠᱷᱚᱱ ᱫᱚ ᱵᱟᱭ ᱵᱚᱫᱚᱞᱚᱜᱼᱟ, ᱟᱨ ᱚᱠᱚᱭ ᱦᱚᱸ ᱵᱟᱭ ᱵᱚᱫᱚᱞ ᱫᱟᱲᱮᱭᱟᱜᱼᱟ᱾ ᱵᱟᱥ, ᱤᱧ ᱫᱚ ᱡᱟᱦᱟᱱᱟᱜ ᱜᱤᱧ ᱠᱟᱹᱢᱤᱭᱟ, ᱚᱱᱟ ᱞᱟᱦᱟ ᱨᱤᱧ ᱞᱟᱹᱭᱟ ᱡᱮ ᱵᱟᱝᱟ, ᱱᱚᱣᱟ ᱡᱤᱱᱤᱥ ᱤᱧ ᱠᱟᱹᱢᱤ ᱞᱟᱹᱜᱤᱫᱚᱜ᱾ ᱤᱧ ᱛᱮᱫ ᱛᱤᱧ ᱠᱟᱹᱢᱤᱭᱟ, ᱠᱷᱩᱫ ᱤᱧ ᱞᱟᱹᱭᱩᱜᱼᱟ ᱤᱧ ᱫᱚ ᱱᱚᱣᱟ ᱡᱤᱱᱤᱥ ᱤᱧ ᱠᱟᱹᱢᱤ ᱠᱟᱱᱟ᱾ ᱦᱚᱲ ᱫᱚ ᱚᱱᱠᱟ ᱵᱟᱠᱚ ᱞᱟᱹᱭ ᱟᱠᱟᱜᱼᱟ᱾ ᱦᱮᱸ᱾ ᱵᱟᱹᱲᱤᱡ ᱠᱷᱟᱱ ᱵᱟᱹᱲᱤᱡ ᱜᱮ ᱟᱨ ᱵᱮᱥ ᱠᱷᱟᱱ ᱫᱚ ᱵᱮᱥ ᱜᱮ᱾ ᱡᱟᱦᱟᱸ ᱜᱮ ᱦᱩᱭᱩᱜ, ᱞᱮᱠᱤᱱ ᱥᱟᱹᱨᱤᱧ ᱞᱟᱹᱭᱟ᱾ ᱦᱮᱸ᱾ ᱟᱪᱪᱷᱟ ᱢᱟᱹᱭ, ᱤᱧ ᱚᱱᱟᱧ ᱧᱮᱞᱮᱫ ᱛᱟᱢᱟ, ᱢᱟᱱᱮ ᱱᱤᱛᱚᱜ ᱜᱮᱢ ᱵᱷᱮᱡᱟ ᱟᱠᱟᱫᱤᱧᱟ ᱛᱚ ᱦᱳᱣᱟᱴᱥᱮᱯ ᱨᱮ? ᱮᱱᱟᱝ ᱨᱤᱧ ᱵᱷᱮᱡᱟ ᱟᱠᱟᱫ ᱢᱮᱭᱟ᱾ ᱟᱪᱪᱷᱟ, ᱟᱪᱪᱷᱟ, ᱢᱟᱱᱮ ᱚᱱᱟ ᱫᱚ ᱪᱮᱫ ᱤᱧᱟᱹᱜ ᱦᱳᱣᱟᱴᱥᱮᱯ ᱨᱮ ᱥᱮ ᱟᱢᱟᱜ ᱦᱳᱣᱟᱴᱥᱮᱯ ᱨᱤᱧ ᱧᱮᱞᱟ? ᱪᱮᱫ ᱞᱮᱠᱟ? ᱤᱧ ᱫᱚ ᱵᱟᱹᱧ ᱵᱟᱲᱟᱭᱟ ᱩᱱᱟᱹᱜ᱾ ᱟᱢᱟᱜ ᱦᱳᱣᱟᱴᱥᱮᱯ ᱨᱮ ᱧᱮᱞ ᱢᱮ᱾ ᱟᱢᱟᱜ ᱦᱳᱣᱟᱴᱥᱮᱯ ᱨᱮ ᱪᱟᱞᱟᱣ ᱟᱠᱟᱱᱟ᱾ ᱟᱪᱪᱷᱟ, ᱚᱱᱟᱧ ᱧᱮᱞ ᱮᱫᱟ᱾ ᱦᱮᱸ, ᱧᱮᱞ ᱠᱟᱛᱮᱫ ᱯᱚᱨᱮ ᱩᱱᱤ ᱢᱤᱛᱟᱹᱧ ᱠᱟᱱᱟ, "ᱱᱟᱢᱵᱟᱨ ᱤᱢᱟᱹᱧ ᱢᱮ", ᱠᱤᱱᱛᱩ ᱱᱟᱢᱵᱟᱨ ᱵᱟᱹᱧ ᱮᱢᱟᱭ ᱠᱟᱱᱟ᱾ ᱵᱩᱡᱽ ᱫᱟᱢ? ᱱᱟᱢᱵᱟᱨ ᱟᱞᱚᱢ ᱮᱢᱟᱭᱟ, ᱠᱚᱱᱯᱷᱟᱨᱮᱱᱥ ᱛᱮ ᱠᱟᱛᱷᱟ ᱦᱚᱪᱚ ᱞᱤᱧ ᱢᱮ᱾ ᱦᱮᱸ, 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 ᱦᱮᱸ᱾ ᱠᱚᱞ ᱠᱚ ᱮᱴᱟᱜ ᱢᱳᱵᱟᱭᱤᱞ ᱛᱮ ᱨᱮᱠᱚᱨᱰ ᱢᱮ᱾ ᱦᱮᱸ, ᱦᱮᱸ᱾ ᱟᱨ ᱪᱮᱫ ᱜᱟᱞᱢᱟᱨᱟᱣ ᱦᱩᱭᱩᱜᱼᱟ ᱵᱟᱝ ᱦᱩᱭᱩᱜᱼᱟ, ᱚᱱᱟ ᱧᱮᱞ ᱦᱩᱭᱩᱜᱼᱟ᱾ ᱦᱮᱸ, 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 ᱦᱮᱸ᱾ ᱚᱱᱟ ᱫᱚ ᱚᱱᱟ ᱜᱟᱞᱢᱟᱨᱟᱣ ᱛᱟᱞᱟ ᱛᱮᱜᱮ ᱥᱚᱝᱥᱳᱫᱷᱚᱱ ᱫᱚ ᱦᱩᱭᱩᱜᱼᱟ, ᱵᱩᱡᱽ ᱫᱟᱢ? ᱦᱳᱭ᱾ ᱤᱧ ᱢᱮᱛᱟᱭ ᱠᱟᱹᱱᱟᱹᱧ, "ᱦᱮᱸ ᱵᱟᱹᱵᱩ, ᱴᱷᱤᱠ ᱜᱮᱭᱟ", ᱢᱮᱱᱫᱟᱭ, "ᱛᱮᱦᱮᱧ 2 ᱫᱤᱱ 24 ᱜᱷᱚᱱᱴᱟ ᱦᱩᱭᱱᱟ, ᱫᱚᱢᱮ ᱠᱚ ᱢᱤᱛᱟᱹᱧ ᱠᱟᱱᱟ᱾" ᱢᱮᱱᱫᱟᱹᱧ, "ᱵᱟᱹᱵᱩ, ᱩᱱᱤ ᱦᱚᱸ ᱚᱱᱠᱟ ᱠᱳᱱᱳ ᱮᱠᱴᱟ ᱟᱜᱷᱟᱛ ᱵᱟᱜᱷᱟᱛ ᱮ ᱧᱟᱢ ᱟᱠᱟᱫᱟ, ᱵᱟᱠᱷᱟᱡ ᱪᱮᱫᱟᱜ ᱟᱠᱨᱚᱢᱚᱱ ᱢᱮᱭᱟ?" ᱱᱚᱰᱮ ᱚᱲᱟᱜ ᱢᱟᱹᱞᱤᱠ ᱪᱮᱫ ᱠᱚ ᱦᱮᱡ ᱟᱠᱟᱱᱟ? ᱦᱮᱸ, ᱦᱮᱸ? ᱚᱲᱟᱜ ᱢᱟᱹᱞᱤᱠ ᱪᱮᱫ ᱠᱚ ᱦᱮᱡ ᱟᱠᱟᱱᱟ ᱢᱤᱫ ᱰᱚᱸᱰᱮᱠ? ᱟᱪᱪᱷᱟ, ᱴᱷᱤᱠ ᱜᱮᱭᱟ, ᱤᱧ ᱠᱷᱚᱵᱚᱨ ᱤᱢᱟᱹᱧ ᱢᱮ ᱛᱟᱦᱚᱞᱮ ᱯᱚᱨᱮ᱾